ᱥᱟᱹᱜᱩᱱ ᱡᱚᱦᱟᱨ ᱥᱟᱱᱟᱢ ᱠᱚ᱾ ᱛᱮᱦᱮᱧᱟᱜ ᱱᱚᱣᱟ ᱤᱭᱩᱴᱤᱭᱩᱵ ᱵᱷᱤᱰᱤᱭᱳ ᱨᱮ, ᱥᱟᱱᱟᱢ ᱠᱚ ᱛᱮᱦᱮᱧ ᱱᱚᱣᱟ ᱤᱭᱩᱴᱤᱭᱩᱵ ᱵᱷᱤᱰᱤᱭᱳ ᱨᱮ ᱡᱟᱦᱟᱸ ᱵᱷᱤᱰᱤᱭᱳ ᱞᱤᱧ ᱵᱮᱱᱟᱣᱮᱫᱼᱟ, ᱱᱚᱣᱟ ᱵᱷᱤᱰᱤᱭᱳ ᱨᱮ ᱟᱹᱰᱤᱜᱟᱱ ᱠᱟᱛᱷᱟ ᱪᱮᱫᱚᱜ ᱞᱮᱠᱟᱱᱟᱜ ᱢᱮᱱᱟᱜᱼᱟ ᱟᱨ ᱚᱱᱟ ᱪᱮᱫ ᱠᱟᱛᱮᱫ ᱠᱟᱹᱢᱤ ᱞᱮᱠᱟᱱᱟᱜ ᱠᱟᱛᱷᱟ ᱢᱮᱱᱟᱜᱼᱟ᱾ ᱢᱮᱱᱠᱷᱟᱱ ᱛᱮᱦᱮᱧ ᱱᱚᱣᱟ ᱵᱷᱤᱰᱤᱭᱳ ᱵᱮᱱᱟᱣ ᱨᱮᱱᱟᱜ ᱠᱟᱨᱚᱱ ᱪᱮᱫᱟᱜ ᱦᱩᱭ ᱟᱠᱟᱱᱟ? ᱟᱹᱰᱤ ᱦᱚᱲ ᱯᱷᱮᱥᱵᱩᱠ, ᱤᱭᱩᱴᱤᱭᱩᱵ, ᱵᱤᱵᱷᱤᱱ ᱥᱳᱥᱟᱞ ᱢᱤᱰᱤᱭᱟ ᱢᱟᱫᱷᱭᱚᱢ ᱛᱮ ᱥᱟᱱᱛᱟᱲ ᱥᱚᱢᱟᱡᱽ ᱨᱮ ᱵᱟᱹᱲᱤᱡᱟᱜ ᱜᱮᱠᱚ ᱞᱟᱹᱭ ᱚᱰᱚᱠᱮᱜᱼᱟ᱾ ᱪᱟᱦᱮ ᱩᱱᱠᱩ ᱯᱚᱞᱤᱴᱤᱠᱟᱞ ᱞᱤᱰᱟᱨ ᱠᱚ ᱦᱩᱭ ᱫᱟᱲᱮᱭᱟᱜᱼᱟ, ᱦᱩᱭ ᱫᱟᱲᱮᱭᱟᱜᱼᱟ NGO, trust, ᱵᱤᱵᱷᱤᱱ ᱥᱚᱝᱜᱚᱴᱷᱚᱱ ᱨᱤᱱ ᱚᱫᱷᱭᱚᱠᱥ, ᱥᱚᱪᱤᱵᱽ ᱠᱚ ᱦᱩᱭ ᱫᱟᱲᱮᱭᱟᱜᱼᱟ᱾ ᱢᱮᱱᱠᱷᱟᱱ ᱱᱩᱠᱩ ᱦᱚᱲ ᱠᱚ ᱥᱟᱱᱛᱟᱲ ᱥᱚᱢᱟᱡᱽ ᱨᱮ ᱥᱚᱢᱟᱫᱷᱟᱱ ᱞᱮᱠᱟᱱ ᱡᱤᱱᱤᱥ ᱪᱮ ᱵᱟᱠᱷᱟᱱ ᱥᱟᱱᱛᱟᱲ ᱥᱚᱢᱟᱡᱽ ᱚᱠᱟ ᱞᱮᱠᱟᱛᱮ ᱱᱟᱯᱟᱭᱚᱜᱼᱟ ᱟᱨ ᱵᱮᱥᱚᱜ ᱞᱮᱠᱟᱱᱟᱜ ᱡᱤᱱᱤᱥ ᱫᱚ ᱵᱟᱠᱚ ᱞᱟᱹᱭ ᱥᱚᱫᱚᱨᱮᱜᱼᱟ ᱟᱨ ᱟᱠᱚᱣᱟᱜ ᱠᱟᱛᱷᱟ ᱠᱚ ᱩᱠᱩ ᱫᱚᱦᱚᱭᱮᱜᱼᱟ ᱟᱨ ᱟᱠᱚᱣᱟᱜ ᱵᱷᱤᱛᱤᱨ ᱨᱮᱱᱟᱜ ᱡᱟᱦᱟᱸ ᱮᱡᱮᱱᱰᱟ ᱠᱟᱱᱟ, ᱱᱚᱣᱟ ᱦᱚᱸ ᱠᱞᱤᱭᱟᱨ ᱵᱟᱠᱚ ᱫᱮᱠᱷᱟᱣ ᱫᱟᱲᱮᱭᱟᱜ ᱠᱟᱱᱟ᱾ ᱟᱹᱰᱤᱜᱟᱱ ᱟᱵᱚ ᱥᱟᱶᱛᱟ ᱥᱚᱢᱟᱡᱽ ᱨᱮ ᱚᱱᱠᱟᱱ ᱦᱚᱲ ᱠᱚ ᱢᱮᱱᱟᱜ ᱠᱚᱣᱟ ᱡᱟᱦᱟᱸᱭ ᱥᱟᱢᱟᱡᱤᱠ ᱩᱭᱦᱟᱹᱨ ᱛᱮ ᱢᱮᱱ ᱫᱚᱠᱚ ᱢᱮᱱᱟ, ᱢᱮᱱᱠᱷᱟᱱ ᱜᱨᱟᱣᱩᱱᱰ ᱨᱮ ᱩᱱᱠᱩᱣᱟᱜ ᱠᱟᱹᱢᱤ ᱫᱚ ᱮᱠᱫᱚᱢ ᱜᱮ ᱵᱟᱹᱱᱩᱜ ᱟᱹᱱᱤᱡ, ᱟᱨ ᱠᱤ ᱵᱟᱝ ᱢᱮᱱᱟᱜ ᱨᱮᱦᱚᱸ ᱥᱟᱶᱛᱟ ᱵᱤᱨᱳᱫᱷᱤ ᱞᱮᱠᱟᱜᱮ ᱩᱱᱠᱩᱣᱟᱜ ᱩᱭᱦᱟᱹᱨ ᱠᱟᱱᱟ᱾ ᱟᱫᱚ ᱛᱮᱦᱮᱧ ᱟᱹᱞᱤᱧ ᱟᱯᱮ ᱠᱚ ᱛᱟᱞᱟᱨᱮ ᱠᱟᱛᱷᱟ ᱞᱤᱧ ᱥᱚᱫᱚᱨᱟ ᱠᱤ ᱥᱚᱢᱟᱡᱽ ᱨᱮ ᱡᱮᱛᱮ ᱞᱮᱠᱟᱱᱟᱜ ᱜᱮ ᱮᱴᱠᱮᱴᱚᱬᱮ ᱛᱟᱦᱮᱱ ᱜᱮᱭᱟ, ᱟᱹᱭᱨᱤ ᱟᱨ ᱵᱟᱹᱭᱨᱤ ᱦᱚᱸᱠᱚ ᱛᱟᱦᱮᱱ ᱜᱮᱭᱟ, ᱢᱮᱱᱠᱷᱟᱱ ᱱᱩᱠᱩ ᱴᱮᱠᱟᱣ ᱫᱟᱨᱟᱢ ᱟᱨ ᱜᱮ ᱵᱟᱝ ᱥᱚᱢᱟᱡᱽ ᱥᱟᱶᱛᱟ ᱞᱟᱦᱟᱜ ᱟᱨ ᱵᱟᱧᱪᱟᱜ ᱞᱮᱠᱟᱱᱟᱜ ᱠᱟᱹᱢᱤ ᱦᱚᱸ ᱟᱵᱚ ᱱᱤᱡᱮ ᱛᱮᱜᱮ ᱠᱟᱹᱢᱤ ᱦᱩᱭᱩᱜᱼᱟ᱾ ᱮᱴᱟᱜ ᱦᱚᱲ ᱫᱚ ᱟᱵᱚᱣᱟᱜ ᱥᱟᱶᱛᱟ ᱥᱚᱢᱟᱡᱽ ᱨᱮᱱᱟᱜ ᱠᱟᱹᱢᱤ ᱫᱚ ᱵᱟᱭ ᱠᱟᱹᱢᱤᱭᱟ᱾ ᱤᱭᱩᱴᱤᱭᱩᱵ ᱨᱮ ᱟᱹᱰᱤ ᱜᱟᱱ ᱠᱚᱢ ᱦᱚᱲ ᱢᱮᱱᱟᱜ ᱠᱚᱣᱟ ᱡᱟᱦᱟᱸᱭ ᱥᱟᱶᱛᱟ ᱥᱚᱢᱟᱡᱽ ᱤᱫᱤ ᱠᱟᱛᱮ ᱱᱚᱝᱠᱟ ᱠᱚ ᱜᱟᱞᱢᱟᱨᱟᱜ ᱠᱟᱱᱟ, ᱜᱟᱞᱚᱪᱮᱜᱼᱟ ᱠᱚ ᱟᱨ ᱠᱚ ᱞᱟᱹᱭᱮᱜᱼᱟ᱾ ᱠᱤᱪᱷᱩ ᱜᱟᱱ ᱦᱚᱲ ᱫᱚ ᱡᱩᱢ ᱢᱟᱫᱷᱭᱚᱢ ᱛᱮ ᱥᱟᱶᱛᱟ ᱥᱚᱢᱟᱡᱽ ᱨᱮ ᱱᱟᱯᱟᱭᱚᱜ ᱠᱟᱹᱢᱤ ᱞᱮᱠᱟᱱᱟᱜ ᱠᱚ ᱪᱮᱥᱴᱟᱭᱮᱜᱼᱟ, ᱢᱮᱱᱠᱷᱟᱱ ᱠᱤᱪᱷᱩ ᱜᱟᱱ ᱦᱚᱲ ᱫᱚ ᱚᱱᱟ ᱯᱞᱮᱴᱯᱷᱚᱨᱢ ᱢᱟᱫᱷᱭᱚᱢ ᱛᱮᱜᱮ ᱥᱚᱢᱟᱡᱽ ᱨᱮᱱᱟᱜ ᱵᱟᱹᱲᱤᱡ ᱡᱤᱱᱤᱥ ᱜᱮᱠᱚ ᱫᱮᱠᱷᱟᱣᱮᱜᱼᱟ᱾ ᱵᱮᱥ ᱡᱤᱱᱤᱥ ᱫᱮᱠᱷᱟᱣ ᱨᱮᱱᱟᱜ ᱪᱮ ᱵᱮᱥ ᱡᱤᱱᱤᱥ ᱠᱚᱨᱟᱣ ᱨᱮᱱᱟᱜ ᱟᱹᱲᱤᱥ ᱟᱹᱯᱟᱹᱲᱤᱥ ᱡᱟᱦᱟᱸ ᱜᱮ ᱦᱩᱭ ᱫᱟᱲᱮᱭᱟᱜᱼᱟ ᱡᱮᱛᱮ ᱦᱚᱲᱟᱜ ᱢᱚᱱᱮ ᱨᱮ, ᱢᱮᱱᱠᱷᱟᱱ ᱥᱟᱶᱛᱟ ᱫᱚ ᱟᱞᱚᱢ ᱟᱹᱲᱤᱥ ᱟᱹᱯᱟᱹᱲᱤᱥᱟᱜᱼᱟ᱾ ᱟᱢ ᱢᱤᱫ ᱦᱚᱲ ᱥᱟᱶ ᱮᱢ ᱨᱟᱹᱜᱤ ᱨᱟᱹᱯᱟᱹᱜᱤᱢ ᱫᱚᱦᱚ ᱫᱟᱲᱮᱭᱟᱜᱼᱟ, ᱢᱮᱱᱠᱷᱟᱱ ᱯᱩᱨᱟᱹ ᱥᱟᱶᱛᱟ ᱥᱟᱶ ᱫᱚ ᱨᱟᱹᱜᱤ ᱨᱟᱹᱯᱟᱹᱜᱤ ᱵᱟᱝ ᱛᱟᱦᱮᱸ ᱫᱚᱨᱠᱟᱨᱚᱜ ᱠᱟᱱᱟ᱾ ᱟᱫᱚ ᱛᱮᱦᱮᱧ ᱵᱷᱟᱨᱚᱛ ᱡᱟᱠᱟᱛ ᱯᱩᱨᱟᱹ ᱥᱟᱱᱛᱟᱲ ᱥᱚᱢᱟᱡᱽ ᱵᱚᱱ ᱧᱮᱞᱮᱫ ᱠᱚᱣᱟ, ᱟᱹᱰᱤ ᱟᱭᱢᱟ ᱥᱟᱱᱛᱟᱲ ᱢᱮᱱᱟᱜ ᱠᱚᱣᱟ᱾ ᱯᱩᱨᱟᱹ ᱵᱷᱟᱨᱚᱛ ᱵᱷᱤᱛᱤᱨ ᱨᱮ ᱯᱮᱨᱮᱡ ᱟᱠᱟᱱᱟ ᱵᱚᱱ ᱥᱟᱱᱛᱟᱲ ᱠᱚᱜᱮ᱾ ᱟᱹᱰᱤ ᱩᱛᱟᱹᱦᱟᱹᱞᱤ ᱥᱟᱱᱛᱟᱲ ᱢᱮᱱᱟᱜ ᱠᱚᱣᱟ᱾ ᱟᱨ ᱱᱩᱠᱩ ᱥᱟᱱᱛᱟᱲ ᱫᱚ ᱵᱷᱟᱨᱚᱛ ᱫᱤᱥᱚᱢ ᱨᱮ ᱮᱡ ᱮ ᱥᱤᱰᱩᱞ ᱴᱨᱟᱭᱤᱵᱽ ᱞᱮᱠᱟ ᱦᱚᱸᱵᱚᱱ ᱢᱮᱛᱟ ᱠᱚ ᱠᱟᱱᱟ᱾ ᱟᱨ ᱠᱤᱪᱷᱩ ᱜᱟᱱ ᱡᱟᱭᱜᱟ ᱨᱮᱫᱚ ᱥᱤᱠᱥ ᱥᱤᱰᱩᱞ ᱮᱨᱤᱭᱟ ᱨᱮᱫᱚ ᱱᱩᱠᱩ ᱥᱟᱱᱛᱟᱲ ᱜᱮ OBC ᱞᱮᱠᱟ ᱛᱮᱦᱚᱸ ᱠᱚ ᱢᱮᱛᱟ ᱠᱚ ᱠᱟᱱᱟ᱾ ᱱᱚᱣᱟ ᱦᱚᱸ ᱞᱟᱹᱲᱦᱟᱹᱭ ᱨᱮᱱᱟᱜ ᱫᱤᱱ ᱠᱟᱱ ᱜᱮᱭᱟ᱾ ᱢᱮᱱᱠᱷᱟᱱ ᱥᱟᱱᱛᱟᱲ ᱠᱚᱣᱟᱜ ᱢᱤᱫ ᱡᱩᱢᱤᱫ ᱵᱟᱝ ᱠᱟᱨᱚᱱ ᱛᱮ, ᱜᱚᱲᱚ ᱜᱚᱯᱚᱲᱚ ᱵᱟᱝ ᱠᱟᱨᱚᱱ ᱛᱮᱜᱮ ᱛᱮᱦᱮᱧ ᱱᱚᱣᱟ ᱫᱟᱥᱟ ᱟᱨ ᱫᱚᱥᱟ ᱧᱮᱞᱚᱜ ᱠᱟᱱᱟ᱾ ᱱᱚᱣᱟ ᱫᱟᱥᱟ ᱟᱨ ᱫᱚᱥᱟ ᱚᱠᱟ ᱞᱮᱠᱟᱛᱮ ᱱᱟᱯᱟᱭᱚᱜᱼᱟ, ᱚᱠᱟ ᱞᱮᱠᱟᱛᱮ ᱪᱮᱦᱨᱟᱜᱼᱟ, ᱱᱚᱣᱟ ᱤᱫᱤ ᱠᱟᱛᱮ ᱠᱟᱹᱢᱤ ᱢᱟ᱾ ᱯᱟᱦᱞᱟ ᱯᱚᱭᱮᱱᱴ ᱟᱵᱚ ᱵᱷᱮᱜᱮᱫᱚᱜ ᱨᱮᱱᱟᱜ, ᱦᱟᱹᱴᱤᱧᱚᱜ ᱨᱮᱱᱟᱜ ᱫᱚ ᱨᱟᱡᱽᱱᱤᱛᱤᱠ ᱦᱚᱸ ᱠᱟᱱᱟ᱾ ᱪᱮᱫᱟᱜ ᱠᱤ ᱨᱟᱡᱽᱱᱤᱛᱤᱠ ᱡᱩᱢᱤᱫ ᱫᱚ ᱵᱟᱝ ᱦᱩᱭ ᱫᱟᱲᱮᱭᱟᱜᱼᱟ᱾ ᱚᱱᱟᱛᱮ ᱨᱟᱡᱽᱱᱤᱛᱤᱠ ᱡᱩᱢᱤᱫ ᱵᱟᱝ ᱦᱩᱭ ᱫᱟᱲᱮᱭᱟᱜᱼᱟ, ᱪᱮᱫᱟᱜ ᱠᱤ ᱟᱞᱟᱜᱽ ᱟᱞᱟᱜᱽ ᱥᱴᱮᱴ ᱨᱮ ᱟᱞᱟᱜᱽ ᱟᱞᱟᱜᱽ ᱦᱚᱲᱟᱜ ᱢᱚᱛ ᱪᱮ ᱟᱞᱟᱜᱽ ᱟᱞᱟᱜᱽ ᱯᱚᱞᱤᱴᱤᱠᱟᱞ ᱩᱭᱦᱟᱹᱨ ᱟᱞᱟᱜᱽ ᱟᱞᱟᱜᱽ ᱛᱟᱦᱮᱸ ᱫᱟᱲᱮᱭᱟᱜᱼᱟ᱾ ᱚᱱᱠᱟᱜᱮ ᱥᱮᱱᱴᱨᱟᱞ ᱜᱚᱨᱢᱮᱱᱴ ᱟᱨ ᱥᱴᱮᱴ ᱜᱚᱨᱢᱮᱱᱴ ᱵᱟᱱᱟᱨ ᱟᱞᱟᱜᱽ ᱟᱞᱟᱜᱽ ᱦᱩᱭ ᱫᱟᱲᱮᱭᱟᱜᱼᱟ᱾ ᱦᱟᱨ ᱮᱠ ᱦᱚᱲᱟᱜ, ᱚᱠᱚᱭ ᱵᱤᱡᱮᱯᱤ ᱠᱩᱥᱤᱭᱟᱜᱼᱟ, ᱚᱠᱚᱭ ᱡᱮᱮᱢᱮᱢ ᱮ ᱠᱩᱥᱤᱭᱟᱜᱼᱟ, ᱚᱠᱚᱭ ᱠᱚᱝᱜᱨᱮᱥ ᱮ ᱠᱩᱥᱤᱭᱟᱜᱼᱟ, ᱚᱠᱚᱭ ᱡᱮᱵᱤᱮᱢ ᱮ ᱠᱩᱥᱤᱭᱟᱜᱼᱟ, ᱚᱠᱚᱭ ᱚᱱᱠᱟᱛᱮ ᱛᱨᱤᱱᱢᱩᱞ ᱠᱚᱝᱜᱨᱮᱥ ᱮ ᱠᱩᱥᱤᱭᱟᱜᱼᱟ, ᱵᱤᱡᱮᱰᱤ ᱠᱩᱥᱤᱭᱟᱜᱼᱟ, ᱟᱞᱟᱜᱽ ᱟᱞᱟᱜᱽ ᱢᱚᱛᱚ ᱦᱩᱭ ᱫᱟᱲᱮᱭᱟᱜᱼᱟ᱾ ᱢᱮᱱᱠᱷᱟᱱ ᱥᱟᱱᱛᱟᱲ ᱥᱚᱢᱟᱡᱽ ᱨᱤᱱ ᱦᱚᱲ ᱥᱟᱢᱴᱟᱣ ᱢᱤᱫ, ᱥᱟᱞᱟ ᱵᱟᱪᱷᱟᱣ ᱠᱟᱛᱮ ᱥᱟᱢᱟᱡᱤᱠ ᱨᱩᱯ ᱛᱮ ᱟᱨ ᱥᱟᱢᱩᱫᱟᱭᱤᱠ ᱨᱩᱯ ᱛᱮᱫᱚ ᱢᱤᱫ ᱜᱮ ᱩᱭᱦᱟᱹᱨ ᱛᱟᱦᱮᱸ ᱫᱚᱨᱠᱟᱨᱚᱜ ᱠᱟᱱᱟ᱾ ᱱᱚᱣᱟ ᱟᱹᱞᱤᱧᱟᱜ ᱫᱤᱥᱟᱹ ᱟᱨ ᱦᱩᱫᱤᱥ ᱱᱚᱝᱠᱟᱭ ᱢᱮᱱᱮᱜᱼᱟ᱾ ᱢᱮᱱᱠᱷᱟᱱ ᱱᱚᱣᱟ ᱫᱤᱥᱟᱹ ᱟᱨ ᱦᱩᱫᱤᱥ ᱢᱮᱱ ᱮᱠᱞᱟ ᱛᱮ ᱵᱟᱭ ᱜᱟᱱᱚᱜᱼᱟ, ᱠᱟᱹᱢᱤ ᱦᱩᱭᱩᱜᱼᱟ᱾ ᱥᱟᱱᱛᱟᱲ ᱥᱚᱢᱟᱡᱽ ᱨᱮ ᱵᱷᱟᱨᱚᱛ ᱥᱣᱟᱫᱷᱤᱱ ᱯᱚᱨᱮ ᱚᱱᱠᱟᱱᱟᱜ ᱪᱮᱫ ᱦᱚᱸ ᱠᱟᱹᱢᱤ ᱵᱟᱝ ᱦᱩᱭ ᱟᱠᱟᱱᱟ ᱥᱟᱢᱟᱡᱤᱠ ᱟᱨ ᱥᱟᱢᱩᱫᱟᱭᱤᱠ ᱨᱩᱯ ᱛᱮ᱾ ᱵᱮᱠᱛᱤᱜᱚᱛᱚ ᱨᱩᱯ ᱛᱮᱫᱚ ᱛᱮᱦᱮᱧ ᱢᱟᱨᱟᱝ ᱠᱷᱚᱱ ᱢᱟᱨᱟᱝ ᱯᱚᱫ ᱨᱮᱵᱚᱱ ᱪᱟᱞᱟᱣ ᱟᱠᱟᱱᱟ, ᱟᱵᱚᱨᱤᱱ ᱦᱚᱲ ᱠᱚ ᱮᱢᱮᱞᱮ, ᱮᱢᱯᱤ ᱠᱚ ᱵᱮᱱᱟᱣ ᱟᱠᱟᱱᱟ, ᱟᱵᱚᱨᱤᱱ ᱦᱚᱲ ᱨᱟᱡᱽᱡᱚᱯᱟᱞ ᱦᱟᱹᱵᱤᱡ ᱠᱚ ᱵᱮᱱᱟᱣ ᱟᱠᱟᱱᱟ, ᱟᱵᱚᱨᱤᱱ ᱦᱚᱲ ᱥᱤᱮᱡᱤ, ᱠᱮᱜᱽ ᱞᱮᱠᱟᱱ ᱚᱯᱷᱤᱥᱟᱨ ᱠᱚ ᱵᱮᱱᱟᱣ ᱟᱠᱟᱱᱟ, ᱟᱵᱚᱨᱤᱱ ᱦᱚᱲ ᱟᱹᱰᱤ ᱢᱟᱨᱟᱝ ᱫᱷᱟᱯ ᱨᱮᱠᱚ ᱥᱮᱴᱮᱨ ᱟᱠᱟᱱᱟ᱾ ᱵᱷᱟᱨᱚᱛ ᱨᱮᱱᱟᱜ ᱡᱟᱦᱟᱸ ᱥᱚᱝᱵᱤᱫᱷᱟᱱᱤᱠ ᱫᱷᱟᱯ ᱢᱮᱱᱟᱜᱼᱟ, ᱡᱮᱛᱮ ᱞᱮᱠᱟᱱ ᱫᱷᱟᱯ ᱨᱮ ᱥᱟᱱᱛᱟᱲ ᱥᱚᱢᱟᱡᱽ ᱨᱤᱱ ᱦᱚᱲ ᱵᱟᱹᱭ ᱵᱟᱹᱭ ᱛᱮᱠᱚ ᱥᱮᱴᱮᱨᱚᱜ ᱠᱟᱱᱟ ᱟᱨ ᱠᱤ ᱵᱟᱝ ᱠᱚ ᱥᱮᱴᱮᱨ ᱟᱠᱟᱱᱟ᱾ ᱢᱮᱱᱠᱷᱟᱱ ᱥᱟᱢᱟᱡᱤᱠ ᱨᱩᱯ ᱛᱮ ᱟᱨ ᱥᱟᱢᱩᱫᱟᱭᱤᱠ ᱨᱩᱯ ᱛᱮᱫᱚ ᱱᱤᱛᱚᱜ ᱦᱚᱸ ᱟᱵᱚ ᱫᱚ ᱠᱟᱹᱡ ᱵᱚᱱ ᱛᱟᱭᱱᱚᱢ ᱧᱚᱜ ᱜᱮᱭᱟ᱾ ᱢᱮᱱᱠᱷᱟᱱ ᱱᱚᱣᱟ ᱥᱟᱢᱟᱡᱤᱠ ᱟᱨ ᱥᱟᱢᱩᱫᱟᱭᱤᱠ ᱨᱩᱯ ᱛᱮ ᱡᱟᱦᱟᱸ ᱯᱤᱪᱷᱲᱟᱯᱚᱱ ᱨᱮᱱᱟᱜ ᱠᱟᱨᱚᱱ ᱠᱟᱱᱟ, ᱱᱚᱣᱟ ᱫᱚ ᱮᱴᱟᱜ ᱦᱚᱲ ᱫᱚ ᱟᱞᱚᱵᱚᱱ ᱫᱳᱥ ᱠᱚᱢᱟ᱾ ᱱᱚᱣᱟ ᱨᱤᱱᱤᱡ ᱵᱷᱟᱹᱜᱤᱫᱟᱨᱤ ᱫᱚ ᱟᱵᱚ ᱦᱚᱸ ᱠᱟᱱᱟ ᱵᱚᱱ᱾ ᱪᱮᱫᱟᱜ? ᱱᱚᱣᱟ ᱨᱤᱱᱤᱡ ᱵᱷᱟᱹᱜᱤᱫᱟᱨᱤ ᱫᱚ ᱟᱵᱚ ᱪᱮᱠᱟ ᱵᱚ ᱦᱩᱭᱩᱜᱼᱟ, ᱱᱚᱣᱟ ᱟᱹᱞᱤᱧ ᱛᱮᱦᱮᱧ ᱟᱯᱮ ᱠᱚ ᱥᱟᱢᱟᱝ ᱨᱮᱞᱤᱧ ᱯᱩᱥᱴᱟᱹᱣᱟ, ᱛᱟᱠᱤ ᱟᱯᱮ ᱱᱚᱣᱟ ᱡᱤᱱᱤᱥ ᱴᱷᱤᱠᱟᱹᱭ ᱯᱮ᱾ ᱟᱨ ᱛᱮᱦᱮᱧ ᱦᱟᱹᱵᱤᱡ ᱡᱟᱦᱟᱸ ᱜᱮ ᱟᱯᱮᱭᱟᱜ ᱥᱟᱢᱟᱡᱤᱠ ᱫᱟᱹᱭᱠᱟᱹ, ᱥᱳᱥᱟᱞ ᱨᱮᱥᱯᱚᱱᱥᱤᱵᱤᱞᱤᱴᱤ ᱟᱨ ᱥᱟᱢᱟᱡᱤᱠ ᱫᱟᱭᱤᱛᱛᱚ ᱵᱟᱝ ᱯᱮ ᱦᱟᱛᱟᱣ ᱟᱠᱟᱫᱼᱟ, ᱚᱱᱟ ᱫᱟᱭᱤᱛᱛᱚ ᱟᱯᱮ ᱟᱯᱮᱭᱟᱜ ᱟᱹᱛᱩ ᱴᱚᱞᱟ ᱨᱮ ᱟᱯᱮ ᱯᱮ ᱦᱟᱛᱟᱣ ᱫᱟᱲᱮᱭᱟᱜᱼᱟ᱾ ᱡᱟᱦᱟᱸ ᱨᱮᱯᱮ ᱰᱤ ᱰᱟᱹᱰᱤ ᱟᱠᱟᱫᱼᱟ, ᱚᱸᱰᱮ ᱯᱮ ᱦᱟᱛᱟᱣ ᱫᱟᱲᱮᱭᱟᱜᱼᱟ᱾ ᱱᱚᱝᱠᱟᱛᱮ ᱟᱹᱞᱤᱧᱟᱜ ᱩᱭᱦᱟᱹᱨ ᱮ ᱢᱮᱱᱮᱜᱼᱟ, ᱢᱤᱫᱴᱤᱡ ᱦᱚᱲᱟᱜ ᱡᱟᱦᱟᱸ ᱱᱚᱞᱮᱡᱽ ᱟᱨ ᱚᱱᱩᱵᱷᱚᱵ ᱢᱮᱱᱟᱜᱼᱟ, ᱚᱱᱟ ᱡᱟᱵ ᱛᱟᱠ ᱟᱨᱚ ᱢᱤᱫ ᱦᱚᱲ ᱥᱟᱶ ᱵᱟᱭ ᱯᱟᱥᱱᱟᱣᱟᱭ, ᱦᱟᱹᱴᱤᱧᱟᱭ, ᱥᱟᱡᱷᱟᱭᱟᱭ, ᱮᱱᱠᱷᱟᱱ ᱚᱱᱟ ᱱᱚᱞᱮᱡᱽ ᱫᱚ ᱚᱱᱠᱟ ᱜᱮ ᱛᱟᱦᱮᱱᱟ᱾ ᱚᱱᱠᱟ ᱜᱮ ᱟᱵᱚᱨᱤᱱ ᱡᱟᱦᱟᱸ ᱛᱤᱱᱟᱹᱜ ᱜᱮ ᱜᱮᱭᱟᱱ, ᱥᱮᱭᱟᱱ, ᱵᱩᱫᱷᱤ ᱫᱤᱥᱟᱹᱣᱟᱱ ᱦᱚᱲ ᱠᱚ ᱛᱟᱦᱮᱸᱭᱮᱱᱟ, ᱱᱚᱠᱨᱤ ᱪᱟᱹᱠᱨᱤ ᱠᱚ ᱧᱟᱢ ᱠᱮᱜᱼᱟ, ᱱᱩᱠᱩ ᱦᱚᱲ ᱫᱚ ᱟᱹᱛᱩ ᱫᱤᱥᱚᱢ, ᱚᱲᱟᱜ ᱫᱩᱣᱟᱹᱨ ᱡᱮᱛᱮᱱᱟᱜ ᱠᱚ ᱵᱟᱹᱜᱤ ᱜᱤᱰᱤᱭᱟᱫᱟ ᱟᱨ ᱟᱠᱚ ᱫᱚ ᱟᱹᱛᱩ ᱫᱤᱥᱚᱢ ᱠᱷᱚᱱ ᱥᱟᱦᱟ ᱠᱟᱛᱮ ᱥᱟᱦᱟᱨ ᱵᱟᱡᱟᱨ ᱨᱮ ᱫᱚᱞᱟᱱ ᱪᱮᱛᱟᱱ ᱫᱚᱞᱟᱱ ᱚᱲᱟᱜ ᱫᱩᱣᱟᱹᱨ ᱵᱮᱱᱟᱣ ᱠᱟᱛᱮ ᱢᱮᱱᱟᱜ ᱠᱚᱣᱟ᱾ ᱟᱨ ᱩᱱᱠᱩ ᱦᱚᱲ ᱡᱚᱠᱷᱚᱱ ᱜᱮ ᱟᱹᱛᱩ ᱫᱤᱥᱚᱢ ᱠᱚ ᱪᱟᱞᱟᱜᱼᱟ, ᱥᱤᱨᱤᱯ ᱟᱠᱚ ᱚᱲᱟᱜ ᱥᱩᱢᱩᱝ ᱞᱟᱹᱜᱤᱫ ᱜᱮ ᱢᱚᱛᱞᱚᱵ ᱠᱚ ᱫᱚᱦᱚᱭᱟ, ᱟᱹᱛᱩ ᱴᱚᱞᱟ ᱨᱮ ᱠᱳᱱᱳ ᱢᱚᱛᱞᱚᱵ ᱵᱟᱹᱱᱩᱜ ᱟᱹᱱᱤᱡ᱾ ᱱᱚᱣᱟ ᱠᱟᱨᱚᱱ ᱦᱚᱸ ᱢᱤᱫᱴᱤᱡ ᱦᱩᱭᱩᱜ ᱠᱟᱱᱟ ᱠᱤ ᱟᱵᱚᱣᱟᱜ ᱥᱚᱢᱟᱡᱽ ᱨᱮ ᱥᱟᱢᱩᱫᱟᱭᱤᱠ ᱟᱨ ᱥᱟᱢᱟᱡᱤᱠ ᱡᱩᱢᱤᱫ ᱵᱟ ᱦᱩᱭ ᱫᱟᱲᱮᱭᱟᱜ ᱠᱟᱱᱟ᱾ ᱱᱚᱣᱟ ᱡᱩᱫᱤ ᱟᱵᱚ ᱥᱟᱢᱩᱫᱟᱭᱤᱠ ᱟᱨ ᱥᱟᱢᱟᱡᱤᱠ ᱡᱩᱢᱤᱫ ᱡᱩᱫᱤ ᱟᱵᱚ ᱥᱟᱱᱟᱭᱮᱫ ᱵᱚᱱᱟ, ᱮᱱᱠᱷᱟᱱ ᱟᱵᱚ ᱥᱟᱢᱟᱡᱤᱠ ᱫᱟᱹᱭᱠᱟᱹ ᱦᱟᱛᱟᱣ ᱫᱚᱨᱠᱟᱨ᱾ ᱡᱚᱵ ᱛᱚᱠ ᱥᱟᱢᱟᱡᱤᱠ ᱫᱟᱹᱭᱠᱟᱹ ᱵᱟᱵᱚᱱ ᱦᱟᱛᱟᱣᱟ, ᱮᱱᱠᱷᱟᱱ ᱵᱟᱝ ᱦᱩᱭᱩᱜᱼᱟ᱾ ᱟᱹᱰᱤ ᱦᱚᱲ ᱠᱚ ᱢᱮᱱᱟ ᱥᱳᱥᱟᱞ ᱨᱮᱥᱯᱚᱱᱥᱤᱵᱤᱞᱤᱴᱤ ᱟᱨ ᱥᱟᱢᱟᱡᱤᱠ ᱡᱟᱦᱟᱸ ᱫᱟᱹᱭᱠᱟᱹ ᱠᱟᱱᱟ, ᱱᱚᱣᱟ ᱞᱟᱹᱜᱤᱫ ᱫᱚ ᱯᱩᱭᱥᱟᱹ ᱠᱟᱹᱣᱰᱤ ᱮᱢ ᱦᱩᱭᱩᱜᱼᱟ᱾ ᱟᱹᱞᱤᱧ ᱞᱤᱧ ᱢᱮᱱᱟ ᱵᱟᱝ, ᱥᱟᱢᱟᱡᱤᱠ ᱨᱮᱥᱯᱚᱱᱥᱤᱵᱤᱞᱤᱴᱤ ᱪᱮ ᱵᱟᱝ ᱥᱟᱢᱟᱡᱤᱠ ᱫᱟᱹᱭᱠᱟᱹ ᱞᱟᱹᱜᱤᱫ ᱫᱚ ᱡᱟᱹᱨᱩᱨᱤ ᱵᱟᱝ ᱠᱟᱱᱟ ᱠᱤ ᱯᱩᱭᱥᱟᱹ ᱴᱟᱠᱟ ᱛᱮᱜᱮ ᱟᱢᱮᱢ ᱜᱚᱲᱚ ᱥᱚᱦᱚᱫ ᱮᱢ ᱫᱟᱲᱮᱭᱟᱜᱼᱟ᱾ ᱟᱢ ᱟᱢᱟᱜ ᱵᱩᱫᱷᱤ ᱫᱤᱥᱟᱹ ᱛᱮᱦᱚᱸ ᱜᱚᱲᱚ ᱥᱚᱦᱚᱫ ᱮᱢ ᱫᱟᱲᱮᱭᱟᱜᱼᱟ᱾ ᱡᱩᱫᱤ ᱟᱢᱟᱜ ᱤᱪᱪᱷᱟᱹ ᱢᱮᱱᱟᱜᱼᱟ, ᱮᱱᱠᱷᱟᱱ ᱟᱢᱟᱜ ᱥᱚᱢᱟᱡᱽ ᱨᱮ ᱟᱢᱟᱜ ᱵᱩᱫᱷᱤ ᱫᱤᱥᱟᱹ ᱛᱮᱦᱚᱸ ᱢᱤᱫᱴᱤᱡ ᱯᱚᱨᱤᱵᱚᱨᱛᱚᱱ ᱦᱤᱡᱩᱜᱼᱟ᱾ ᱟᱢᱟᱜ ᱜᱮᱭᱟᱱ ᱡᱟᱦᱟᱸᱢ ᱟᱨᱡᱟᱣ ᱟᱠᱟᱫ, ᱱᱚᱣᱟ ᱛᱮᱦᱚᱸ ᱢᱤᱫᱴᱤᱡ ᱯᱚᱨᱤᱵᱚᱨᱛᱚᱱ ᱦᱤᱡᱩᱜᱼᱟ᱾ ᱪᱮᱫ ᱞᱮᱠᱟ ᱯᱚᱨᱤᱵᱚᱨᱛᱚᱱ ᱦᱤᱡᱩᱜᱼᱟ? ᱛᱮᱦᱮᱧ ᱡᱮᱛᱮ ᱥᱟᱱᱛᱟᱲ ᱥᱚᱢᱟᱡᱽ ᱨᱤᱱ ᱦᱚᱲ ᱢᱤᱫᱴᱤᱡ ᱵᱟᱝ ᱢᱤᱫᱴᱤᱡ ᱟᱹᱛᱩ, ᱡᱟᱦᱟᱸ ᱟᱹᱛᱩ ᱨᱮᱜᱮ ᱢᱮᱱᱟᱜ ᱵᱚᱱᱟ, ᱚᱱᱟ ᱟᱹᱛᱩ ᱨᱮ ᱞᱟᱜᱽᱵᱷᱟᱜᱽ 100 ᱠᱷᱚᱱ 150 ᱚᱲᱟᱜ ᱭᱟ 30 ᱦᱚᱸ 40 ᱦᱚᱸ ᱚᱲᱟᱜ ᱛᱟᱦᱮᱱᱟ᱾ ᱟᱨ ᱟᱵᱚ ᱵᱚᱱ ᱧᱮᱞᱟ, ᱮᱵᱷᱨᱮᱡᱽ, ᱚᱱ ᱮᱵᱷᱨᱮᱡᱽ ᱵᱚᱱ ᱧᱮᱞᱟ ᱠᱤ 10% ᱦᱚᱲ ᱫᱚ ᱚᱫᱷᱤᱠᱟᱝᱥ ᱥᱚᱨᱠᱟᱨᱤ ᱱᱚᱠᱨᱤ, ᱯᱩᱞᱤᱥ ᱨᱮ, ᱵᱮᱝᱠ ᱨᱮ, ᱨᱮᱞᱣᱮ ᱨᱮ, ᱟᱹᱰᱤ ᱟᱭᱢᱟ ᱜᱟᱱ ᱥᱮᱠᱨᱮᱴᱟᱨᱤᱭᱮᱴ ᱠᱚᱨᱮ ᱠᱚ ᱠᱟᱹᱢᱤ ᱠᱟᱱᱟ᱾ ᱢᱮᱱᱠᱷᱟᱱ ᱱᱩᱠᱩ ᱦᱚᱲᱟᱜ ᱚᱱᱟ ᱟᱹᱛᱩ, ᱡᱟᱦᱟᱸ ᱟᱹᱛᱩ ᱠᱷᱚᱱ ᱩᱱᱠᱩ ᱠᱚ ᱚᱰᱚᱠ ᱟᱠᱟᱱᱟ, ᱡᱟᱦᱟᱸ ᱟᱹᱛᱩ ᱨᱮᱱᱟᱝ ᱠᱟᱥᱴ ᱥᱟᱨᱴᱤᱯᱷᱤᱠᱮᱴ, ᱨᱮᱥᱤᱰᱮᱱᱥᱤᱭᱟᱞ ᱠᱚ ᱡᱚᱢᱟ ᱟᱠᱟᱫᱼᱟ, ᱚᱱᱟ ᱟᱹᱛᱩ ᱨᱮᱱᱟᱝ ᱩᱱᱠᱩᱣᱟᱜ ᱫᱟᱭᱤᱛᱛᱚ ᱪᱮᱫ ᱠᱟᱱᱟ? ᱡᱩᱫᱤ ᱱᱚᱣᱟ ᱵᱚᱱ ᱧᱮᱞᱟ, 99% ᱦᱚᱲ ᱱᱚᱣᱟ ᱨᱮᱠᱚ ᱯᱷᱮᱞᱤᱭᱟᱨᱚᱜᱼᱟ, ᱠᱤ ᱩᱱᱠᱩ ᱚᱱᱟ ᱟᱫᱷᱟᱨ ᱛᱮ ᱩᱱᱠᱩᱣᱟᱜ ᱥᱟᱢᱟᱡᱤᱠ ᱫᱟᱹᱭᱠᱟᱹ ᱵᱟᱠᱚ ᱦᱟᱛᱟᱣ ᱟᱠᱟᱫᱼᱟ, ᱥᱟᱢᱟᱡᱤᱠ ᱫᱟᱭᱤᱛᱛᱚ ᱵᱟᱠᱚ ᱦᱟᱛᱟᱣ ᱟᱠᱟᱫᱼᱟ᱾ ᱱᱚᱣᱟ ᱟᱵᱚ ᱵᱚᱱ ᱧᱮᱞ ᱫᱟᱲᱮᱭᱟᱜᱼᱟ᱾ ᱟᱨ ᱱᱚᱣᱟ ᱟᱹᱞᱤᱧ ᱤᱵᱷᱮᱱ ᱮᱱᱟᱞᱤᱥᱤᱥ ᱠᱟᱛᱮ ᱞᱤᱧ ᱧᱮᱞ ᱠᱮᱜᱼᱟ, ᱱᱚᱣᱟ ᱨᱮ ᱟᱹᱞᱤᱧ ᱯᱨᱚᱢᱟᱬ ᱦᱚᱸᱞᱤᱧ ᱧᱟᱢ ᱟᱠᱟᱫᱼᱟ ᱠᱤ 99% ᱨᱮ ᱡᱩᱫᱤ ᱵᱚᱱ ᱢᱮᱱᱟ, 100% ᱨᱮ ᱡᱩᱫᱤ ᱢᱮᱱᱠᱷᱟᱱ 90% ᱦᱚᱲ ᱚᱱᱠᱟ ᱢᱮᱱᱟᱜ ᱵᱚᱱᱟ, ᱟᱵᱚ ᱥᱟᱱᱛᱟᱲ ᱞᱟᱲᱠᱟ, ᱢᱟᱦᱞᱮ, ᱢᱩᱰᱟᱹ ᱡᱮᱛᱮ ᱜᱮ, ᱞᱮᱠᱤᱱ ᱥᱟᱱᱛᱟᱲ ᱥᱚᱢᱟᱡᱽ ᱨᱮᱱᱟᱜ ᱜᱮᱞᱤᱧ ᱠᱟᱛᱷᱟᱭᱮᱫᱼᱟ ᱛᱮᱦᱮᱧ ᱫᱚ᱾ ᱥᱟᱱᱛᱟᱲ ᱥᱚᱢᱟᱡᱽ ᱨᱮ ᱚᱱᱠᱟ ᱢᱮᱱᱟᱜ ᱠᱚᱣᱟ ᱠᱤ ᱡᱟᱦᱟᱸ ᱟᱹᱛᱩ ᱨᱮᱱᱟᱜ ᱨᱮᱥᱤᱰᱮᱱᱥᱤᱭᱟᱞ ᱠᱟᱥᱴ ᱥᱟᱨᱴᱤᱯᱷᱤᱠᱮᱴ ᱧᱟᱢ ᱟᱠᱟᱫᱼᱟᱭ, ᱡᱟᱦᱟᱸ ᱠᱷᱟᱡᱽᱱᱟ ᱛᱮ, ᱡᱟᱦᱟᱸ ᱟᱡᱟᱜ ᱯᱟᱨᱪᱟ ᱯᱚᱛᱚᱨ ᱛᱮ ᱧᱟᱢ ᱟᱠᱟᱫ, ᱚᱱᱟ ᱟᱹᱛᱩ ᱯᱨᱚᱛᱤ ᱟᱡᱟᱜ ᱨᱮᱥᱯᱚᱱᱥᱤᱵᱤᱞᱤᱴᱤ ᱮᱠᱫᱚᱢ ᱡᱤᱨᱳ ᱜᱮᱭᱟ ᱭᱟ ᱱᱤᱞ ᱜᱮᱭᱟ᱾ 100 ᱨᱮ ᱥᱤᱨᱯ 10% ᱦᱚᱲ ᱜᱮ ᱚᱱᱠᱟ ᱢᱮᱱᱟᱜ ᱠᱚᱣᱟ ᱡᱟᱦᱟᱸᱭ ᱟᱠᱚᱣᱟᱜ ᱥᱟᱢᱟᱡᱤᱠ ᱫᱟᱹᱭᱠᱟᱹ, ᱥᱳᱥᱟᱞ ᱨᱮᱥᱯᱚᱱᱥᱤᱵᱤᱞᱤᱴᱤ ᱠᱚ ᱦᱟᱛᱟᱣᱮᱜᱼᱟ᱾ ᱟᱹᱛᱩ ᱚᱲᱟᱜ ᱨᱮ ᱵᱚᱸᱜᱟ ᱵᱩᱨᱩᱜ ᱨᱮ, ᱟᱹᱛᱩ ᱚᱲᱟᱜ ᱨᱮ ᱵᱩᱫᱷᱤ ᱫᱤᱥᱟᱹ ᱮᱢᱚᱜ ᱨᱮ ᱠᱤᱪᱷᱩ ᱜᱟᱱ ᱠᱚ ᱜᱚᱲᱚ ᱠᱟᱱᱟ, ᱢᱮᱱᱠᱷᱟᱱ 90% ᱦᱚᱲ ᱫᱚ ᱱᱚᱣᱟ ᱜᱚᱲᱚ ᱜᱚᱯᱚᱲᱚ ᱵᱟᱹᱱᱩᱜ ᱟᱹᱱᱤᱡ᱾ ᱡᱟ ᱠᱟᱨᱚᱱ ᱛᱮ ᱟᱵᱚ ᱥᱚᱢᱟᱡᱽ ᱨᱮ ᱢᱤᱫᱴᱤᱡ ᱨᱮᱵᱷᱩᱞᱩᱥᱚᱱ ᱵᱟᱭ ᱦᱮᱡ ᱫᱟᱲᱮᱭᱟᱜ ᱠᱟᱱᱟ, ᱭᱟ ᱢᱤᱫᱴᱤᱡ ᱯᱚᱨᱤᱵᱚᱨᱛᱚᱱ ᱡᱟᱦᱟᱸ ᱦᱤᱡᱩᱜ ᱫᱚᱨᱠᱟᱨ ᱥᱚᱢᱟᱡᱽ ᱨᱮ, ᱱᱚᱣᱟ ᱡᱤᱱᱤᱥ ᱵᱟᱝ ᱦᱩᱭᱩᱜ ᱠᱟᱱᱟ᱾ ᱱᱚᱣᱟ ᱯᱚᱨᱤᱵᱚᱨᱛᱚᱱ ᱦᱤᱡᱩᱜ ᱞᱟᱹᱜᱤᱫ ᱭᱟ ᱥᱳᱥᱟᱞ ᱵᱮᱠᱣᱟᱨᱰᱱᱮᱥ ᱡᱟᱦᱟᱸ ᱵᱚᱱ ᱢᱮᱱᱮᱫ, ᱱᱚᱣᱟ ᱯᱩᱨᱟᱹ ᱞᱟᱹᱜᱤᱫ ᱟᱵᱚᱣᱟᱜ ᱥᱟᱢᱟᱡᱤᱠ ᱫᱟᱹᱭᱠᱟᱹ ᱦᱩᱭᱩᱜ ᱠᱟᱱᱟ᱾ ᱡᱩᱫᱤ ᱟᱹᱵᱤᱱ ᱵᱤᱱ MLA ᱠᱟᱱᱟ, ᱪᱮ ᱵᱤᱱ MP ᱠᱟᱱᱟ, ᱟᱹᱵᱤᱱᱟᱜ ᱟᱹᱛᱩ ᱫᱤᱥᱚᱢ ᱨᱮ ᱪᱮᱫ ᱥᱛᱷᱤᱛᱤ ᱟᱨ ᱯᱚᱨᱤᱥᱛᱷᱤᱛᱤ ᱢᱮᱱᱟᱜᱼᱟ, ᱵᱚᱨᱛᱚᱢᱟᱱ ᱨᱮ ᱪᱮᱫ ᱢᱮᱱᱟᱜᱼᱟ, ᱟᱹᱵᱤᱱ ᱵᱮᱱᱟᱣ ᱯᱚᱨᱮ ᱪᱮᱫ ᱢᱮᱱᱟᱜᱼᱟ, ᱚᱱᱟ ᱟᱹᱛᱩ ᱫᱤᱥᱚᱢ ᱨᱮ ᱟᱹᱵᱤᱱ ᱧᱮᱞ ᱦᱩᱭᱩᱜ ᱫᱚᱨᱠᱟᱨ᱾ ᱟᱹᱵᱤᱱᱟᱜ ᱫᱟᱹᱭᱠᱟᱹ ᱮᱢ ᱫᱚᱨᱠᱟᱨ ᱠᱤ ᱱᱚᱝᱠᱟ ᱨᱟᱡᱽᱱᱤᱛᱤ ᱨᱮᱫᱚ ᱱᱚᱝᱠᱟ ᱦᱩᱭᱩᱜᱼᱟ, ᱱᱚᱣᱟ ᱡᱤᱱᱤᱥ ᱫᱚ ᱱᱚᱝᱠᱟ ᱠᱚ ᱠᱟᱹᱢᱤᱭᱟ, ᱱᱚᱣᱟ ᱡᱤᱱᱤᱥ ᱫᱚ ᱱᱚᱝᱠᱟ ᱠᱚ ᱠᱟᱹᱢᱤᱭᱟ᱾ ᱡᱩᱫᱤ ᱟᱹᱵᱤᱱ ᱵᱤᱱ ᱰᱚᱠᱴᱚᱨ ᱠᱟᱱᱟ, ᱟᱹᱵᱤᱱ ᱰᱚᱠᱴᱚᱨ ᱨᱮᱫᱚ ᱫᱩᱱᱤᱭᱟᱹ ᱨᱮᱱ ᱦᱚᱲ ᱫᱚᱵᱤᱱ ᱪᱮᱠᱟᱯ ᱮᱫ ᱠᱚᱣᱟ, ᱦᱚᱥᱯᱤᱴᱟᱞ ᱵᱤᱱ ᱪᱟᱞᱟᱜ ᱠᱟᱱᱟ, ᱢᱮᱱᱠᱷᱟᱱ ᱟᱹᱵᱤᱱᱟᱜ ᱟᱹᱛᱩ ᱨᱮᱫᱚ ᱥᱟᱞ ᱵᱷᱳᱨ ᱨᱮ ᱢᱤᱫ ᱫᱷᱟᱣ ᱜᱟᱱ ᱦᱚᱸ ᱠᱮᱢᱯ ᱦᱚᱸ ᱠᱮᱢᱯ ᱵᱟᱹᱵᱤᱱ ᱠᱚᱨᱟᱣᱮᱫᱼᱟ, ᱟᱨ ᱪᱮᱫ ᱦᱚᱸ ᱟᱹᱵᱤᱱᱟᱜ ᱚᱱᱠᱟᱱᱟᱜ ᱡᱤᱱᱤᱥ ᱭᱳᱜᱽᱫᱟᱱ ᱜᱮ ᱵᱟᱹᱱᱩᱜ ᱟᱹᱱᱤᱡ, ᱡᱟᱦᱟᱸᱛᱮ ᱥᱚᱢᱟᱡᱽ ᱨᱮ ᱢᱤᱫᱴᱤᱡ ᱦᱮᱞᱛᱷ ᱤᱥᱩᱥ ᱨᱮ ᱟᱹᱵᱤᱱ ᱵᱤᱱ ᱠᱟᱹᱢᱤ ᱫᱟᱲᱮᱭᱟᱜᱼᱟ᱾ ᱚᱱᱠᱟᱜᱮ ᱡᱩᱫᱤ ᱥᱯᱳᱨᱴᱥ ᱢᱮᱱ ᱠᱟᱱᱟ ᱵᱚᱱ, ᱫᱩᱱᱤᱭᱟᱹ ᱞᱟᱹᱜᱤᱫ, ᱫᱮᱥ ᱞᱟᱹᱜᱤᱫ ᱫᱚᱵᱚᱱ ᱠᱟᱹᱢᱤ ᱠᱟᱱᱟ, ᱢᱮᱱᱠᱷᱟᱱ ᱟᱵᱚ ᱟᱹᱛᱩ ᱴᱚᱞᱟ ᱨᱮ ᱡᱟᱦᱟᱸ ᱠᱷᱚᱱ ᱵᱚᱱ ᱦᱟᱨᱟ ᱵᱩᱨᱩ ᱟᱠᱟᱱᱟ, ᱚᱸᱰᱮ ᱞᱟᱹᱜᱤᱫ ᱵᱟᱵᱚᱱ ᱠᱟᱹᱢᱤ ᱠᱟᱱᱟ᱾ ᱚᱱᱠᱟᱜᱮ ᱡᱩᱫᱤ ᱟᱵᱚ ᱤᱧᱡᱤᱱᱤᱭᱟᱨ ᱠᱟᱱᱟ ᱵᱚᱱ, ᱢᱮᱱᱠᱷᱟᱱ ᱚᱱᱟ ᱤᱧᱡᱤᱱᱤᱭᱟᱨ ᱞᱟᱭᱤᱱ ᱨᱮ ᱮᱴᱟᱜᱟᱜ ᱫᱚᱵᱚᱱ ᱠᱟᱹᱢᱤᱭᱟ, ᱢᱮᱱᱠᱷᱟᱱ ᱟᱹᱛᱩ ᱴᱚᱞᱟ ᱨᱮ ᱤᱧᱡᱤᱱᱤᱭᱟᱨ ᱨᱮᱱᱟᱜ ᱵᱷᱮᱞᱩᱥ ᱪᱮᱫ ᱠᱟᱱᱟ, ᱪᱮᱫ ᱞᱮᱠᱟ ᱠᱚ ᱯᱟᱲᱦᱟᱜᱼᱟ, ᱪᱮᱠᱟᱛᱮ ᱤᱧᱡᱤᱱᱤᱭᱟᱨ ᱠᱚ ᱯᱟᱲᱦᱟᱜᱼᱟ, ᱱᱚᱣᱟ ᱫᱚ ᱵᱟᱵᱚᱱ ᱞᱟᱹᱭ ᱟᱠᱚ ᱠᱟᱱᱟ᱾ ᱨᱮᱞᱣᱮ ᱨᱮᱵᱚᱱ ᱠᱟᱹᱢᱤ ᱠᱟᱱᱟ, ᱨᱮᱞᱣᱮ ᱨᱮ ᱚᱠᱟ ᱞᱮᱠᱟᱛᱮ ᱱᱚᱠᱨᱤ ᱧᱟᱢᱚᱜᱼᱟ, ᱱᱚᱣᱟ ᱦᱚᱸ ᱠᱚᱢ ᱥᱮ ᱠᱚᱢ ᱵᱚᱱ ᱞᱟᱹᱭ ᱟᱠᱚᱣᱟ ᱥᱮ ᱜᱤᱫᱽᱨᱟᱹ, ᱮᱱᱠᱷᱟᱱ ᱱᱤᱛᱚᱜ ᱚᱞᱚᱜ ᱯᱟᱲᱦᱟᱜ ᱜᱤᱫᱽᱨᱟᱹ, ᱪᱮᱫᱟᱜ ᱠᱤ ᱚᱱᱩᱵᱷᱚᱵ ᱟᱹᱰᱤ ᱢᱟᱨᱟᱝ ᱡᱤᱱᱤᱥ ᱠᱟᱱᱟ᱾ ᱟᱹᱵᱤᱱᱟᱜ ᱵᱮᱠᱛᱤᱜᱚᱛ ᱚᱱᱩᱵᱷᱚᱵ ᱟᱨᱚ ᱢᱤᱫᱴᱤᱡ ᱞᱟᱹᱜᱤᱫ ᱱᱚᱞᱮᱡᱽ ᱠᱟᱱᱟ᱾ ᱟᱨ ᱱᱚᱣᱟ ᱱᱚᱞᱮᱡᱽ ᱪᱤᱠᱟᱹᱭᱮᱱᱟ, ᱟᱵᱚ ᱥᱚᱢᱟᱡᱽ ᱨᱮ ᱵᱟᱵᱚᱱ ᱯᱨᱚᱪᱟᱨ ᱯᱨᱚᱥᱟᱨᱮᱜᱼᱟ᱾ ᱱᱚᱣᱟ ᱱᱚᱞᱮᱡᱽ ᱨᱮᱱᱟᱝ ᱟᱫᱟᱱ ᱯᱨᱚᱫᱟᱱ ᱵᱟᱝ ᱦᱩᱭᱩᱜ ᱠᱟᱱᱟ᱾ ᱤᱧ ᱫᱩᱧ ᱢᱮᱱᱮᱜᱼᱟ ᱠᱤ ᱮᱴᱟᱜ ᱨᱮᱫᱚ ᱵᱟᱝ ᱨᱮᱦᱚᱸ ᱠᱚᱢ ᱥᱮ ᱠᱚᱢ ᱟᱢᱟᱜ ᱟᱹᱛᱩ ᱨᱮᱱ ᱜᱤᱫᱽᱨᱟᱹ ᱛᱚ ᱞᱟᱹᱭ ᱟᱠᱚ ᱢᱮ᱾ ᱮᱵᱷᱨᱮᱡᱽ ᱚᱯᱷ ᱡᱚᱵ, ᱡᱟᱦᱟᱸ ᱱᱚᱠᱨᱤᱭᱟᱱ ᱦᱚᱲ ᱢᱮᱱᱟᱜ ᱠᱚᱣᱟ, ᱩᱱᱠᱩ ᱠᱚ ᱥᱟᱸᱜᱮᱜᱼᱟ, ᱥᱟᱨᱵᱷᱤᱥᱟᱱ ᱦᱚᱲ ᱢᱮᱱᱟᱜ ᱠᱚᱣᱟ, ᱩᱱᱠᱩ ᱠᱚ ᱥᱟᱸᱜᱮᱜᱼᱟ᱾ ᱚᱱᱟ ᱟᱹᱛᱩ ᱨᱮᱱᱟᱜ ᱢᱤᱫᱴᱤᱡ ᱥᱴᱨᱟᱠᱪᱟᱨ ᱛᱚ ᱵᱚᱫᱚᱞᱚᱜᱼᱟ᱾ ᱮᱱᱠᱷᱟᱱ ᱱᱚᱣᱟ ᱪᱤᱠᱟᱹᱜ ᱠᱟᱱᱟ, ᱟᱵᱚᱣᱟᱜ ᱡᱟᱦᱟᱸ ᱱᱚᱞᱮᱡᱽ ᱠᱟᱱᱟ, ᱮᱠᱥᱯᱤᱨᱤᱭᱮᱱᱥ ᱠᱟᱱᱟ, ᱵᱮᱝᱠ ᱨᱮᱵᱚᱱ ᱠᱟᱹᱢᱤ ᱠᱟᱱ, ᱟᱨᱚ ᱟᱹᱰᱤ ᱜᱟᱱ ᱡᱟᱦᱟᱸ ᱜᱮ ᱱᱟᱦᱟᱜ, ᱢᱚᱛᱞᱚᱵ ᱚᱱᱠᱟᱱᱟᱜ ᱡᱤᱱᱤᱥ ᱨᱮᱵᱚᱱ ᱠᱟᱱᱟ, ᱡᱟᱦᱟᱸ ᱨᱮᱱᱟᱝ ᱟᱵᱚᱣᱟᱜ ᱱᱚᱞᱮᱡᱽ ᱢᱮᱱᱟᱜᱼᱟ, ᱡᱟᱦᱟᱸ ᱨᱮ ᱟᱵᱚ ᱵᱚᱱ ᱥᱮᱴᱮᱨ ᱞᱟᱹᱜᱤᱫ ᱵᱚᱱ ᱢᱮᱦᱱᱚᱛ ᱟᱠᱟᱫ, ᱠᱟᱹᱲᱤ ᱢᱮᱦᱱᱚᱛ ᱟᱠᱟᱫ, ᱛᱟᱠᱤ ᱟᱵᱚ ᱡᱩᱫᱤ ᱟᱵᱚᱣᱟᱜ ᱱᱚᱞᱮᱡᱽ ᱵᱚᱱ ᱥᱮᱭᱟᱨᱟ, ᱟᱵᱚᱨᱮᱱ ᱜᱤᱫᱽᱨᱟᱹ ᱚᱱᱟ ᱠᱚ ᱵᱟᱰᱟᱭᱟ ᱟᱨ ᱟᱹᱰᱤ ᱟᱨᱟᱢ ᱛᱮ ᱩᱱᱠᱩ ᱱᱚᱠᱨᱤ ᱪᱟᱹᱠᱨᱤ ᱠᱚ ᱧᱟᱢ ᱫᱟᱲᱮᱭᱟᱜᱼᱟ᱾ ᱠᱷᱟᱱ ᱱᱚᱣᱟ ᱱᱚᱞᱮᱡᱽ ᱨᱮᱱᱟᱝ ᱥᱮᱭᱟᱨᱤᱝ ᱵᱟᱝ ᱦᱩᱭᱩᱜ ᱠᱟᱱᱟ, ᱱᱚᱣᱟ ᱮᱠᱥᱯᱤᱨᱤᱭᱮᱱᱥ ᱥᱮᱭᱟᱨᱤᱝ ᱵᱟᱝ ᱦᱩᱭᱩᱜ ᱠᱟᱱᱟ, ᱱᱚᱣᱟ ᱚᱱᱩᱵᱷᱚᱵ ᱩᱱᱠᱩ ᱥᱟᱶ ᱵᱟᱵᱚᱱ ᱦᱟᱹᱴᱤᱧᱮᱜᱼᱟ, ᱵᱟᱵᱚᱱ ᱪᱟᱯᱟᱞᱮᱜᱼᱟ᱾ ᱮᱱᱠᱷᱟᱱ ᱪᱤᱠᱟᱹᱜ ᱠᱟᱱᱟ? ᱵᱮᱠᱣᱟᱨᱰᱱᱮᱥ ᱨᱮᱜᱮ ᱟᱹᱛᱩ ᱫᱤᱥᱚᱢ ᱦᱚᱲ ᱠᱚ ᱛᱟᱦᱮᱱ ᱠᱟᱱᱟ᱾ ᱪᱮᱫᱟᱜ ᱠᱤ ᱟᱵᱚ ᱯᱮ ᱵᱮᱠ ᱴᱩ ᱥᱳᱥᱟᱭᱴᱤ ᱵᱟᱝ ᱦᱩᱭᱩᱜ ᱠᱟᱱᱟ᱾ ᱯᱮ ᱵᱮᱠ ᱴᱩ ᱥᱳᱥᱟᱭᱴᱤ ᱨᱮ ᱡᱟᱦᱟᱸ ᱦᱩᱭᱩᱜ ᱫᱚᱨᱠᱟᱨᱚᱜ ᱠᱟᱱᱟ, ᱚᱱᱟ ᱯᱮ ᱵᱮᱠ ᱴᱩ ᱵᱟᱝ ᱦᱩᱭᱩᱜ ᱠᱟᱱᱟ᱾ ᱟᱯᱮ ᱠᱷᱟᱹᱞᱤ ᱯᱩᱭᱥᱟᱹ ᱛᱮᱫᱚ ᱯᱮ ᱵᱮᱠ ᱫᱚ ᱵᱟᱹᱞᱤᱧ ᱢᱮᱱᱮᱜᱼᱟ, ᱢᱟᱱᱥᱤᱠᱛᱟ ᱛᱮ ᱯᱮ ᱵᱮᱠ ᱦᱩᱭᱩᱜ ᱢᱟ᱾ ᱥᱟᱨᱤᱨᱤᱠ ᱛᱮᱫᱚ ᱵᱟᱵᱤᱱ ᱫᱟᱲᱮᱭᱟᱜᱼᱟ, ᱫᱤᱞᱞᱤ ᱨᱮ, ᱵᱚᱢᱵᱮ ᱨᱮ, ᱠᱳᱞᱠᱟᱛᱟ ᱨᱮ ᱢᱮᱱᱟᱜ ᱵᱤᱱᱟ, ᱵᱟᱵᱤᱱ ᱫᱟᱲᱮᱭᱟᱜᱼᱟ, ᱢᱮᱱᱠᱷᱟᱱ ᱟᱹᱵᱤᱱᱟᱜ ᱢᱮᱱᱴᱟᱞᱤ, ᱯᱷᱤᱡᱤᱠᱟᱞᱤ ᱵᱟᱝ ᱨᱮᱦᱚᱸ ᱢᱮᱱᱴᱟᱞᱤ ᱵᱤᱱ ᱫᱟᱲᱮᱭᱟᱜᱼᱟ, ᱭᱟ ᱤᱠᱳᱱᱚᱢᱤᱠᱟᱞᱤ ᱦᱚᱸ ᱟᱹᱵᱤᱱᱟᱜ ᱥᱚᱢᱟᱡᱽ ᱨᱮ ᱟᱹᱵᱤᱱ ᱜᱚᱲᱚ, ᱠᱚᱱᱴᱨᱤᱵᱤᱭᱩᱥᱚᱱ ᱵᱤᱱ ᱮᱢᱟ᱾ ᱥᱚᱢᱟᱡᱽ ᱢᱚᱛᱞᱚᱵ ᱯᱩᱨᱟᱹ ᱵᱷᱟᱨᱚᱛ ᱨᱮᱱ ᱫᱚ ᱵᱟᱵᱤᱱ ᱜᱚᱲᱚ ᱫᱟᱲᱮᱭᱟᱠᱚᱣᱟ, ᱢᱮᱱᱠᱷᱟᱱ ᱟᱹᱵᱤᱱ ᱡᱟᱦᱟᱸ ᱟᱹᱛᱩ ᱨᱤᱱᱤᱡ ᱠᱟᱱᱟ ᱵᱤᱱ, ᱚᱱᱟ ᱟᱹᱛᱩ ᱨᱮᱱ ᱦᱚᱲ ᱵᱤᱱ ᱜᱚᱲᱚ ᱥᱚᱦᱚᱫ ᱵᱤᱱ ᱮᱢ ᱫᱟᱲᱮᱭᱟᱠᱚᱣᱟ᱾ ᱚᱱᱟ ᱟᱹᱛᱩ ᱨᱮᱱ ᱟᱨᱦᱚᱸ ᱠᱚᱲᱟ ᱜᱤᱫᱽᱨᱟᱹ ᱠᱚ ᱟᱹᱵᱤᱱ ᱵᱤᱱ ᱞᱟᱦᱟ ᱦᱚᱪᱚ ᱫᱟᱲᱮᱭᱟᱠᱚᱣᱟ᱾ ᱚᱱᱟ ᱟᱹᱛᱩ ᱨᱮᱱ ᱡᱩᱫᱤ ᱵᱟᱹᱭ ᱵᱟᱹᱭ ᱛᱮ ᱟᱯᱮ ᱯᱮ ᱪᱮᱫ ᱠᱮᱭᱟ, ᱡᱩᱫᱤ ᱢᱤᱫᱴᱤᱡ ᱟᱹᱛᱩ ᱨᱮ ᱚᱱ ᱮᱵᱷᱟᱨᱮᱡᱽ 20ᱴᱤ ᱜᱟᱱ ᱠᱚᱲᱟ ᱠᱚ ᱱᱚᱠᱨᱤ ᱠᱟᱱᱟ, ᱚᱱᱟ ᱟᱹᱛᱩ ᱪᱮᱫ ᱞᱮᱠᱟ ᱠᱚ ᱴᱮᱠ ᱳᱵᱷᱟᱨ ᱫᱟᱲᱮᱭᱟᱜᱼᱟ, ᱥᱮᱯᱮᱧ ᱫᱟᱲᱮᱭᱟᱜᱼᱟ ᱠᱚ? ᱟᱹᱛᱩ ᱫᱤᱥᱚᱢ ᱦᱚᱲ ᱫᱚ ᱩᱱᱟᱹᱜ ᱯᱩᱭᱥᱟᱹ ᱴᱟᱠᱟ ᱵᱟᱹᱱᱩᱜ ᱟᱱ᱾ ᱚᱱᱟ ᱟᱹᱛᱩ ᱨᱮ ᱩᱱᱠᱩ ᱡᱩᱫᱤ 20 ᱦᱚᱲ ᱦᱚᱸᱠᱚ ᱡᱩᱫᱤ ᱠᱚ ᱪᱟᱦᱟᱣᱟ, ᱠᱷᱟᱱ 20 ᱦᱚᱲ ᱛᱮ ᱢᱤᱫᱴᱤᱡ ᱨᱮᱵᱷᱚᱞᱩᱥᱚᱱ ᱠᱚ ᱟᱹᱜᱩ ᱫᱟᱲᱮᱭᱟᱜᱼᱟ, ᱢᱤᱫᱴᱤᱡ ᱯᱚᱨᱤᱵᱚᱨᱛᱚᱱ ᱠᱚ ᱟᱹᱜᱩ ᱫᱟᱲᱮᱭᱟᱜᱼᱟ᱾ ᱚᱱᱟ ᱟᱹᱛᱩᱣᱟᱜ ᱰᱮᱵᱷᱞᱚᱯᱢᱮᱱᱴ, ᱢᱟᱱᱮ ᱚᱱᱟ ᱟᱹᱛᱩ ᱨᱮᱱᱟᱜ ᱠᱟᱭᱟ ᱜᱮᱠᱚ ᱠᱞᱟᱵ ᱫᱟᱲᱮᱭᱟᱜᱼᱟ ᱡᱩᱫᱤ ᱠᱚ ᱪᱟᱦᱟᱣ ᱠᱷᱟᱱ᱾ ᱛᱩᱢᱫᱟᱜ ᱴᱟᱢᱟᱠ ᱩᱱᱠᱩ ᱠᱚ ᱠᱤᱨᱤᱧ ᱫᱟᱲᱮᱭᱟᱜᱼᱟ ᱟᱹᱰᱤ ᱟᱨᱟᱢ ᱛᱮ᱾ ᱡᱟᱜᱮ ᱡᱩᱫᱤ ᱛᱩᱢᱫᱟᱜ ᱴᱟᱢᱟᱠ ᱠᱚ ᱠᱤᱨᱤᱧᱟ, ᱮᱱᱠᱷᱟᱱ ᱚᱱᱟ ᱟᱹᱛᱩ ᱨᱮ ᱛᱩᱢᱫᱟᱜ ᱴᱟᱢᱟᱠ ᱵᱟᱡᱽ ᱵᱟᱡᱽᱱᱟ ᱢᱤᱫᱴᱤᱡ ᱦᱮᱡ ᱞᱮᱱᱠᱷᱟᱱ ᱮᱱᱮᱡ ᱥᱮᱨᱮᱧ ᱨᱟᱹᱥᱠᱟᱹ ᱜᱮ ᱱᱟᱯᱟᱭ ᱜᱮ ᱦᱩᱭᱩᱜᱼᱟ, ᱛᱟᱠᱤ ᱵᱟᱫᱽ ᱨᱮ ᱰᱤᱡᱮ ᱞᱟᱜᱽᱲᱮ ᱵᱟ ᱦᱩᱭᱩᱜᱼᱟ᱾ ᱠᱷᱟᱱ ᱟᱹᱰᱤ ᱜᱟᱱ ᱟᱹᱛᱩ ᱨᱮ ᱛᱩᱢᱫᱟᱜ ᱴᱟᱢᱟᱠ ᱵᱟᱹᱱᱩᱜ ᱟᱹᱱᱤᱡ, ᱛᱩᱢᱫᱟᱜ ᱴᱟᱢᱟᱠ ᱠᱤᱨᱤᱧ ᱞᱟᱹᱜᱤᱫ ᱦᱚᱲ ᱴᱷᱮᱱ ᱯᱩᱭᱥᱟᱹ ᱦᱚᱸ ᱵᱟᱹᱱᱩᱜ ᱟᱹᱱᱤᱡ᱾ ᱱᱚᱠᱨᱤ ᱪᱟᱹᱠᱨᱤ ᱦᱚᱲ ᱫᱚ ᱚᱱᱟ ᱛᱩᱢᱫᱟᱜ ᱴᱟᱢᱟᱠ ᱫᱚ ᱟᱨᱟᱢ ᱛᱮ 5,000 ᱠᱚ ᱪᱟᱸᱫᱟ ᱞᱮᱠᱷᱟᱱ ᱜᱮ ᱟᱨᱟᱢ ᱛᱮ ᱚᱱᱟ ᱠᱚ ᱠᱤᱨᱤᱧ ᱟᱛᱮᱫ ᱟᱹᱛᱩ ᱴᱚᱞᱟ ᱦᱚᱲ ᱠᱚ ᱮᱢ ᱫᱟᱲᱮᱭᱟᱠᱚᱣᱟ᱾ ᱚᱱᱠᱟᱜᱮ ᱮᱡᱩᱠᱮᱥᱚᱱ ᱯᱚᱞᱤᱥᱤ ᱨᱮᱠᱚ ᱠᱟᱹᱢᱤ ᱫᱟᱲᱮᱭᱟᱜᱼᱟ, ᱥᱯᱳᱨᱴᱥ ᱯᱚᱞᱤᱥᱤ ᱨᱮᱠᱚ ᱠᱟᱹᱢᱤ ᱫᱟᱲᱮᱭᱟᱜᱼᱟ, ᱦᱮᱞᱛᱷ ᱯᱚᱞᱤᱥᱤ ᱨᱮᱠᱚ ᱠᱟᱹᱢᱤ ᱫᱟᱲᱮᱭᱟᱜᱼᱟ, ᱮᱜᱽᱨᱤᱠᱟᱞᱪᱟᱨ ᱯᱚᱞᱤᱥᱤ ᱨᱮᱠᱚ ᱠᱟᱹᱢᱤ ᱫᱟᱲᱮᱭᱟᱜᱼᱟ, ᱠᱟᱞᱪᱟᱨᱟᱞ ᱠᱟᱹᱢᱤ ᱨᱮᱠᱚ ᱠᱟᱹᱢᱤ ᱫᱟᱲᱮᱭᱟᱜᱼᱟ, ᱯᱚᱞᱤᱴᱤᱠᱟᱞ ᱨᱮᱠᱚ ᱠᱟᱹᱢᱤ ᱫᱟᱲᱮᱭᱟᱜᱼᱟ, ᱟᱹᱰᱤ ᱜᱟᱱ ᱡᱤᱱᱤᱥ ᱨᱮᱠᱚ ᱠᱟᱹᱢᱤ ᱫᱟᱲᱮᱭᱟᱜᱼᱟ᱾ ᱞᱮᱠᱤᱱ ᱟᱵᱚ ᱱᱚᱣᱟ ᱫᱟᱹᱭᱠᱟᱹ ᱦᱟᱛᱟᱣ ᱦᱩᱭᱩᱜᱼᱟ᱾ ᱣᱤᱫᱟᱣᱩᱴ ᱨᱮᱥᱯᱚᱱᱥᱤᱵᱤᱞᱤᱴᱤ ᱡᱩᱫᱤ ᱵᱟᱵᱚᱱ ᱦᱟᱛᱟᱣᱟ, ᱟᱵᱚ ᱥᱚᱢᱟᱡᱽ ᱥᱟᱶᱛᱟ ᱦᱚᱸ ᱵᱟᱵᱚᱱ ᱥᱩᱫᱷᱟᱹᱨᱟ᱾ ᱥᱚᱢᱟᱡᱽ ᱥᱟᱶᱛᱟ ᱫᱚ ᱚᱠᱟ ᱠᱷᱚᱱᱮᱢ ᱥᱩᱫᱷᱟᱹᱨᱟ? ᱟᱢᱟᱜ ᱟᱹᱛᱩ ᱚᱲᱟᱜ ᱠᱷᱚᱱ ᱜᱮᱢ ᱥᱩᱫᱷᱟᱹᱨᱟ᱾ ᱟᱢᱟᱜ ᱟᱹᱛᱩ ᱚᱲᱟᱜ ᱥᱩᱫᱷᱟᱹᱨ ᱮᱱᱟ, ᱚᱴᱳᱢᱮᱴᱤᱠᱞᱤ ᱥᱚᱢᱟᱡᱽ ᱥᱟᱶᱛᱟ ᱨᱮ ᱚᱱᱟ ᱨᱮᱱᱟᱜ ᱯᱨᱚᱵᱷᱟᱣ ᱯᱟᱲᱟᱜᱼᱟ᱾ ᱡᱟᱵ ᱡᱟᱵ ᱜᱮ ᱯᱨᱚᱵᱷᱟᱣ ᱯᱟᱲᱟᱜᱼᱟ, ᱛᱟᱵ ᱛᱟᱵ ᱜᱮ ᱚᱱᱟ ᱯᱚᱨᱤᱵᱚᱨᱛᱚᱱ ᱦᱩᱭᱩᱜᱼᱟ᱾ ᱟᱨ ᱱᱚᱝᱠᱟᱛᱮ ᱟᱵᱚ ᱢᱤᱫᱴᱤᱡ ᱟᱹᱛᱩ, ᱵᱟᱨᱭᱟ ᱟᱹᱛᱩ, ᱯᱮᱭᱟ ᱟᱹᱛᱩ, ᱱᱚᱝᱠᱟᱛᱮ ᱫᱮᱥ ᱫᱤᱥᱚᱢ ᱜᱚᱴᱟ ᱵᱚᱱ ᱥᱩᱥᱟᱹᱨ ᱥᱟᱢᱴᱟᱣ ᱢᱤᱫ ᱫᱟᱲᱮᱭᱟᱜᱼᱟ᱾ ᱟᱫᱚ ᱪᱚᱞᱚ, ᱟᱨ ᱟᱹᱰᱤ ᱟᱹᱰᱤ ᱥᱟᱨᱦᱟᱣ ᱞᱤᱧ ᱢᱮᱱᱟ᱾ ᱟᱯᱮ ᱠᱚ ᱛᱟᱞᱟᱨᱮ ᱛᱮᱦᱮᱧ ᱦᱮᱡ ᱠᱟᱛᱮ ᱢᱤᱫᱴᱤᱡ ᱠᱟᱛᱷᱟ ᱩᱪᱷᱟᱹᱱ ᱥᱟᱱᱟ ᱞᱤᱧᱟ᱾ ᱰᱤᱥᱠᱨᱤᱯᱥᱚᱱ ᱨᱮ ᱢᱤᱫᱴᱤᱡ ᱞᱤᱝᱠ ᱢᱮᱱᱟᱜᱼᱟ ᱛᱤᱞᱠᱟᱹ ᱦᱩᱞ ᱞᱤᱰᱟᱨᱥ ᱨᱮᱱᱟᱜ᱾ ᱟᱨ ᱛᱤᱞᱠᱟᱹ ᱦᱩᱞ ᱞᱤᱰᱟᱨᱥ ᱫᱚ ᱢᱤᱫᱴᱤᱡ ᱢᱚᱧᱪ ᱠᱟᱱᱟ, ᱡᱟᱦᱟᱸ ᱠᱷᱚᱱ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱪᱮ ᱵᱟᱝ ᱠᱚ ᱥᱚᱢᱟᱡᱽ ᱨᱤᱱ ᱡᱩᱣᱟᱹᱱ ᱠᱚ ᱠᱚᱱᱥᱴᱤᱴᱤᱭᱩᱥᱚᱱᱟᱞᱤ ᱱᱚᱞᱮᱡᱽ ᱠᱚ ᱧᱟᱢᱟ, ᱥᱳᱥᱟᱞᱤ ᱱᱚᱞᱮᱡᱽ ᱵᱚᱱ ᱮᱢᱟ ᱠᱚᱣᱟ᱾ ᱵᱟᱨᱭᱟ ᱥᱤᱞᱮᱵᱟᱥ ᱨᱮ ᱠᱟᱹᱢᱤ ᱪᱟᱞᱟᱜ ᱠᱟᱱᱟ ᱟᱞᱮᱭᱟᱜ ᱱᱤᱛᱚᱜ᱾ ᱢᱤᱫᱴᱤᱡ ᱫᱚ ᱥᱟᱢᱟᱡᱤᱠ ᱜᱮᱭᱟᱱ ᱵᱚᱱ ᱮᱢᱟ ᱠᱚ ᱠᱟᱱᱟ, ᱟᱨ ᱢᱤᱫᱴᱤᱡ ᱫᱚ ᱥᱚᱝᱵᱤᱫᱷᱟᱱᱤᱠ ᱜᱮᱭᱟᱱ ᱵᱚᱱ ᱮᱢᱟ ᱠᱚ ᱠᱟᱱᱟ᱾ ᱢᱚᱛᱞᱚᱵ ᱥᱳᱥᱟᱞ ᱛᱮ ᱡᱟᱦᱟᱸ ᱵᱮᱠᱣᱟᱨᱰᱱᱮᱥ ᱦᱩᱭᱩᱜ ᱠᱟᱱᱟ, ᱥᱚᱢᱟᱡᱽ ᱪᱮᱫ ᱠᱟᱱᱟ, ᱥᱚᱢᱟᱡᱽ ᱨᱮᱱᱟᱜ ᱠᱟᱹᱢᱤ ᱪᱮᱫ ᱠᱟᱱᱟ, ᱥᱚᱢᱟᱡᱽ ᱚᱠᱟ ᱞᱮᱠᱟᱭ ᱠᱟᱹᱢᱤᱭᱟ, ᱥᱚᱢᱟᱡᱽ ᱨᱮᱱᱟᱜ ᱥᱴᱨᱟᱠᱪᱟᱨ ᱪᱮᱫ ᱠᱟᱱᱟ, ᱱᱚᱣᱟ ᱵᱟᱠᱚ ᱵᱟᱰᱟᱭᱟ ᱟᱵᱚᱨᱮᱱ ᱦᱚᱲ᱾ ᱟᱹᱰᱤ ᱜᱟᱱ ᱚᱞᱚᱜ ᱯᱟᱲᱦᱟᱜ ᱦᱚᱲ ᱥᱤᱨᱯ ᱮᱡᱩᱠᱮᱥᱚᱱ ᱥᱮᱠᱴᱚᱨ ᱨᱮᱜᱮ ᱠᱚ ᱵᱤᱡᱤᱭᱮᱱᱟ, ᱥᱳᱥᱟᱞ ᱥᱮᱠᱴᱚᱨ ᱵᱟᱠᱚ ᱫᱷᱮᱭᱟᱱ ᱫᱟᱲᱮᱭᱟᱫᱟ᱾ ᱟᱹᱰᱤ ᱜᱟᱱ ᱦᱚᱲ ᱚᱱᱠᱟ ᱜᱮ ᱱᱚᱠᱨᱤ ᱯᱮᱥᱟ ᱡᱚᱵ ᱦᱟᱱᱟ ᱱᱚᱣᱟ ᱨᱮᱠᱚ ᱵᱤᱡᱤᱭᱮᱱᱟ, ᱠᱚᱱᱥᱴᱤᱴᱤᱭᱩᱥᱚᱱ ᱥᱮᱠᱴᱚᱨ ᱨᱮ ᱮᱠᱫᱚᱢ ᱵᱟᱠᱚ ᱠᱟᱹᱢᱤ ᱫᱟᱲᱮᱭᱟᱫᱟ᱾ ᱡᱟᱦᱟᱸᱛᱮ ᱟᱵᱚᱣᱟᱜ ᱢᱳᱣᱞᱤᱠ ᱚᱫᱷᱤᱠᱟᱨ ᱢᱮᱱᱟᱜᱼᱟ, ᱟᱵᱚᱣᱟᱜ ᱦᱤᱭᱩᱢᱮᱱ ᱨᱟᱭᱤᱴᱥ ᱢᱮᱱᱟᱜᱼᱟ, ᱟᱵᱚᱣᱟᱜ ᱯᱟᱨᱥᱚᱱᱟᱞ ᱨᱟᱭᱤᱴᱥ ᱢᱮᱱᱟᱜᱼᱟ, ᱟᱵᱚᱣᱟᱜ ᱡᱮᱛᱮ ᱞᱮᱠᱟᱱᱟᱜ ᱢᱮᱱᱟᱜᱼᱟ, ᱠᱟᱥᱴᱚᱢᱟᱨᱤ ᱨᱟᱭᱤᱴᱥ ᱢᱮᱱᱟᱜᱼᱟ, ᱥᱟᱢᱩᱫᱟᱭᱤᱠ ᱨᱟᱭᱤᱴᱥ ᱢᱮᱱᱟᱜᱼᱟ, ᱥᱟᱢᱟᱡᱤᱠ ᱨᱟᱭᱤᱴᱥ ᱢᱮᱱᱟᱜᱼᱟ, ᱡᱮᱛᱱᱟ ᱡᱤᱱᱤᱥ ᱢᱮᱱᱟᱜᱼᱟ, ᱞᱮᱱᱰ ᱨᱟᱭᱤᱴᱥ ᱢᱮᱱᱟᱜᱼᱟ, ᱱᱚᱣᱟ ᱠᱚ ᱵᱟᱠᱚ ᱵᱟᱰᱟᱭ ᱫᱟᱲᱮᱭᱟᱫᱟ᱾ ᱮᱱᱠᱷᱟᱱ ᱠᱷᱟᱹᱞᱤ ᱱᱚᱠᱨᱤ ᱪᱟᱹᱠᱨᱤ ᱮᱠᱞᱟ ᱛᱮ ᱥᱚᱢᱟᱡᱽ ᱥᱟᱶᱛᱟ ᱵᱟᱧᱪᱟᱜᱼᱟ, ᱚᱱᱟ ᱮᱠᱞᱟ ᱦᱚᱸ ᱵᱟᱝ ᱠᱟᱱᱟ᱾ ᱥᱚᱢᱟᱡᱽ ᱥᱟᱶᱛᱟ ᱵᱟᱧᱪᱟᱜ ᱞᱟᱹᱜᱤᱫ ᱫᱚ ᱥᱟᱢᱟᱡᱤᱠ ᱨᱩᱯ ᱛᱮ ᱜᱮᱭᱟᱱ ᱦᱚᱸ ᱦᱩᱭᱩᱜ ᱫᱚᱨᱠᱟᱨᱚᱜ ᱠᱟᱱᱟ, ᱥᱚᱝᱵᱤᱫᱷᱟᱱᱤᱠ ᱨᱩᱯ ᱛᱮ ᱜᱮᱭᱟᱱ ᱦᱚᱸ ᱦᱩᱭᱩᱜ ᱫᱚᱨᱠᱟᱨᱚᱜ ᱠᱟᱱᱟ᱾ ᱟᱨ ᱡᱟᱵ ᱛᱟᱠ ᱥᱚᱝᱵᱤᱫᱷᱟᱱᱤᱠ ᱟᱨ ᱥᱟᱢᱟᱡᱤᱠ ᱨᱩᱯ ᱛᱮ ᱜᱮᱭᱟᱱ ᱵᱟᱭ ᱦᱩᱭᱩᱜᱼᱟ, ᱩᱱᱤ ᱦᱚᱲ ᱫᱚ MLA ᱵᱮᱱᱟᱜ ᱨᱮᱦᱚᱸᱭ, MP ᱵᱮᱱᱟᱜ ᱨᱮᱦᱚᱸᱭ, BDO, CO, bureaucrat, ᱡᱟᱦᱟᱸ ᱛᱤᱱᱟᱹᱜ ᱜᱮ ᱵᱮᱱᱟᱜ ᱢᱟᱭ, ᱩᱱᱤ ᱫᱚ ᱛᱤᱥ ᱦᱚᱸ ᱥᱟᱢᱟᱡᱤᱠ ᱨᱩᱯ ᱛᱮᱫᱚ ᱵᱟᱭ ᱩᱭᱦᱟᱹᱨ ᱫᱟᱲᱮᱭᱟᱜᱼᱟ᱾ ᱡᱟᱵ ᱛᱟᱠ ᱩᱱᱤᱭᱟᱜ ᱥᱟᱢᱟᱡᱤᱠ ᱵᱷᱟᱣᱱᱟ ᱜᱮ ᱛᱟᱭ ᱵᱟᱹᱱᱩᱜ ᱟᱹᱱᱤᱡ, ᱮᱱᱠᱷᱟᱱ ᱩᱱᱤ ᱫᱚ ᱵᱟᱭ ᱩᱭᱦᱟᱹᱨ ᱫᱟᱲᱮᱭᱟᱜᱼᱟ᱾ ᱚᱱᱟ ᱠᱷᱟᱹᱛᱤᱨ ᱛᱮ ᱡᱩᱫᱤ ᱱᱚᱣᱟ 15 ᱫᱤᱱᱟᱜ ᱥᱤᱞᱮᱵᱟᱥ ᱠᱟᱱᱟ, 15 ᱫᱤᱱᱟᱜ ᱥᱤᱞᱮᱵᱟᱥ ᱠᱟᱱᱟ, 15 ᱫᱤᱱ ᱱᱚᱰᱮ ᱠᱚ ᱛᱟᱦᱮᱱᱟ, ᱱᱚᱰᱮ ᱠᱚ ᱛᱟᱦᱮᱸ ᱠᱟᱛᱮ ᱩᱱᱠᱩ 15 ᱫᱤᱱ ᱱᱚᱣᱟ ᱨᱮᱱᱟᱜ ᱠᱳᱪᱤᱝ ᱵᱚᱱ ᱮᱢᱟ ᱠᱚᱣᱟ᱾ ᱟᱨ ᱟᱥᱟᱭᱟᱞᱤᱧ ᱵᱷᱟᱨᱚᱛ ᱨᱮ ᱡᱟᱦᱟᱸ ᱛᱤᱱᱟᱹᱜ ᱜᱮ ᱥᱟᱱᱛᱟᱲ ᱢᱮᱱᱟᱜ ᱠᱚᱣᱟ, ᱡᱟᱦᱟᱸ ᱛᱤᱱᱟᱹᱜ ᱜᱮ ᱠᱚᱲᱟ ᱜᱤᱫᱽᱨᱟᱹ ᱠᱩᱲᱤ ᱜᱤᱫᱽᱨᱟᱹ ᱢᱮᱱᱟᱜ ᱠᱚᱣᱟ, ᱡᱟᱦᱟᱸᱭ ᱠᱚ ᱜᱨᱮᱡᱩᱭᱮᱥᱚᱱ ᱵᱚᱱ ᱯᱟᱥ ᱟᱠᱟᱫ, ᱢᱮᱴᱨᱤᱠ ᱦᱟᱹᱵᱤᱡ ᱵᱚᱱ ᱯᱟᱲᱦᱟᱣ ᱟᱠᱟᱱᱟ, ᱠᱚᱢ ᱥᱮ ᱠᱚᱢ ᱱᱚᱣᱟ ᱠᱳᱨᱥ ᱨᱮ ᱮᱠ ᱵᱟᱨ ᱮᱱᱨᱳᱞ ᱢᱟ᱾ ᱟᱨ ᱢᱤᱫ ᱫᱷᱟᱣ ᱫᱚ ᱠᱚᱢ ᱥᱮ ᱠᱚᱢ ᱱᱚᱣᱟ ᱮᱡᱩᱠᱮᱥᱚᱱ ᱢᱟᱯᱮ ᱦᱟᱛᱟᱣᱮᱫ ᱜᱮᱭᱟ, ᱚᱱᱟ ᱥᱟᱶᱛᱮ ᱱᱚᱣᱟ ᱵᱟᱨᱭᱟ ᱥᱤᱞᱮᱵᱟᱥ ᱯᱟᱲᱦᱟᱜ ᱯᱮ ᱛᱟᱵᱚᱱ, ᱥᱟᱢᱟᱡᱤᱠ ᱥᱤᱞᱮᱵᱟᱥ ᱟᱨ ᱠᱚᱱᱥᱴᱤᱴᱤᱭᱩᱥᱚᱱ ᱥᱤᱞᱮᱵᱟᱥ᱾ ᱱᱩᱠᱤᱱ ᱯᱮ ᱯᱟᱲᱦᱟᱣ ᱞᱮᱱᱠᱷᱟᱱ ᱡᱟᱦᱟᱸ ᱛᱤᱥ ᱜᱮ ᱟᱯᱮ ᱱᱚᱠᱨᱤ ᱪᱟᱹᱠᱨᱤ ᱯᱮ ᱧᱟᱢᱟ, ᱮᱱᱠᱷᱟᱱ ᱥᱟᱢᱟᱡᱤᱠ ᱫᱟᱹᱭᱠᱟᱹ ᱯᱮ ᱩᱭᱦᱟᱹᱨ ᱫᱟᱲᱮᱭᱟᱜᱼᱟ, ᱥᱳᱥᱟᱞ ᱨᱮᱥᱯᱚᱱᱥᱤᱵᱤᱞᱤᱴᱤ ᱯᱮ ᱩᱭᱦᱟᱹᱨ ᱫᱟᱲᱮᱭᱟᱜᱼᱟ, ᱥᱚᱢᱟᱡᱽ ᱥᱟᱶ ᱟᱯᱮᱭᱟᱜ ᱵᱷᱟᱣᱱᱟᱛᱢᱚᱠ ᱡᱩᱲᱟᱹᱣ ᱦᱤᱡᱩᱜᱼᱟ᱾ ᱟᱨ ᱵᱟᱠᱷᱟᱱ ᱟᱯᱮᱭᱟᱜ ᱢᱮᱦᱱᱚᱛ ᱛᱮ, ᱟᱯᱮᱭᱟᱜ ᱯᱟᱲᱦᱟᱣ ᱛᱮᱜᱮ ᱱᱚᱠᱨᱤ ᱪᱟᱹᱠᱨᱤ ᱫᱚᱯᱮ ᱧᱟᱢᱟ᱾ ᱤᱧ ᱦᱚᱸ ᱵᱟᱹᱧ ᱜᱚᱲᱚ ᱫᱟᱲᱮᱭᱟᱯᱮᱭᱟ ᱟᱨ ᱪᱮ ᱟᱨ ᱚᱠᱚᱭ ᱦᱚᱸ ᱵᱟᱠᱚ ᱜᱚᱲᱚ ᱟᱯᱮᱭᱟ᱾ ᱟᱯᱮᱭᱟᱜ ᱢᱮᱦᱱᱚᱛ, ᱟᱯᱮᱭᱟᱜ ᱞᱟᱜᱟᱱ᱾ ᱢᱮᱱᱠᱷᱟᱱ ᱟᱵᱚ ᱫᱚ ᱥᱟᱢᱟᱡᱤᱠ ᱦᱚᱲ ᱠᱟᱱᱟ ᱵᱚᱱ, ᱥᱟᱢᱩᱫᱟᱭᱤᱠ ᱦᱚᱲ ᱠᱟᱱᱟ ᱵᱚᱱ, ᱥᱚᱢᱟᱡᱽ ᱥᱟᱶᱛᱟ ᱥᱟᱶ ᱵᱚᱱ ᱛᱟᱦᱮᱱᱟ, ᱥᱟᱶ ᱥᱟᱶ ᱵᱚᱱ ᱛᱟᱦᱮᱱ ᱠᱷᱟᱱ, ᱚᱱᱟ ᱠᱷᱟᱹᱛᱤᱨ ᱟᱵᱚᱣᱟᱜ ᱠᱟᱹᱢᱤ ᱠᱟᱱᱟ ᱠᱤ ᱥᱚᱢᱟᱡᱽ ᱥᱟᱶᱛᱟ ᱦᱚᱸ ᱵᱟᱵᱚᱱ ᱦᱤᱨᱤᱡ ᱯᱟᱹᱥᱤᱨᱟ, ᱥᱚᱢᱟᱡᱽ ᱥᱟᱶᱛᱟ ᱦᱚᱸ ᱥᱟᱢᱴᱟᱣ ᱠᱟᱛᱮᱫ ᱵᱚᱱ ᱫᱚᱦᱚᱭᱟ᱾ ᱟᱨ ᱱᱚᱣᱟ ᱥᱟᱢᱴᱟᱣ ᱨᱮ ᱟᱵᱚᱣᱟᱜ ᱟᱹᱰᱤ ᱢᱟᱨᱟᱝ ᱫᱟᱹᱭᱠᱟᱹ ᱠᱟᱱᱟ ᱡᱩᱣᱟᱹᱱ ᱠᱚᱣᱟᱜ᱾ ᱥᱚᱢᱟᱡᱽ ᱨᱮ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱱᱟᱭᱠᱮ ᱵᱟᱵᱟ ᱠᱚ, ᱜᱚᱰᱮᱛ ᱵᱟᱵᱟ ᱠᱚ, ᱯᱟᱨᱟᱱᱤᱠ ᱵᱟᱵᱟ ᱠᱚ, ᱠᱩᱰᱟᱹᱢ ᱱᱟᱭᱠᱮ ᱠᱚ, ᱡᱚᱜᱽ ᱯᱟᱨᱟᱱᱤᱠ ᱠᱚ, ᱱᱩᱠᱩ ᱠᱚ ᱟᱠᱚᱣᱟᱜ ᱡᱟᱦᱟᱸ ᱠᱟᱹᱢᱤ ᱢᱮᱱᱟᱜᱼᱟ ᱥᱚᱢᱟᱡᱽ ᱨᱮ, ᱩᱱᱠᱩ ᱟᱠᱚ ᱠᱚ ᱠᱟᱹᱢᱤ ᱠᱟᱱᱟ᱾ ᱟᱨ ᱟᱵᱚᱣᱟᱜ ᱡᱟᱦᱟᱸ ᱠᱟᱹᱢᱤ ᱠᱟᱱᱟ ᱥᱚᱢᱟᱡᱽ ᱨᱮ, ᱱᱚᱣᱟ ᱫᱚ ᱟᱵᱚ ᱦᱚᱸᱵᱚᱱ ᱠᱟᱹᱢᱤᱭᱟ᱾ ᱟᱨ ᱥᱟᱱᱟᱢ ᱠᱚ ᱢᱤᱫ ᱠᱟᱛᱮ ᱥᱚᱢᱟᱡᱽ ᱥᱟᱶᱛᱟ ᱨᱮ ᱡᱟᱦᱟᱸ ᱜᱮ ᱠᱚᱢ ᱵᱮᱥᱤ ᱟᱠᱟᱱ, ᱱᱚᱣᱟ ᱠᱚ ᱦᱚᱲ ᱠᱷᱚᱱ ᱡᱩᱫᱤ ᱟᱵᱚ ᱵᱚᱱ ᱠᱚᱢᱯᱮᱭᱟᱨᱮᱜᱼᱟ, ᱛᱟᱭᱱᱚᱢ ᱟᱠᱟᱱᱟ ᱵᱚᱱ, ᱮᱱᱠᱷᱟᱱ ᱱᱚᱣᱟ ᱠᱚ ᱡᱮᱛᱮ ᱦᱚᱲ ᱢᱤᱫ ᱠᱟᱛᱮ ᱟᱵᱚ ᱩᱭᱦᱟᱹᱨ ᱠᱟᱛᱮ ᱠᱟᱹᱢᱤ ᱫᱚᱨᱠᱟᱨᱚᱜ ᱠᱟᱱᱟ᱾ ᱱᱚᱝᱠᱟ ᱜᱮ ᱞᱤᱰᱟᱨᱥᱤᱯ ᱴᱨᱮᱱᱤᱝ ᱯᱨᱳᱜᱨᱟᱢ ᱦᱩᱭᱩᱜᱼᱟ᱾ ᱱᱚᱣᱟ ᱞᱤᱰᱟᱨᱥᱤᱯ ᱯᱨᱳᱜᱨᱟᱢ ᱠᱚᱨᱮ ᱦᱤᱡᱩᱜ ᱢᱟ᱾ ᱥᱴᱮᱴ ᱣᱟᱭᱤᱡ ᱦᱩᱭᱩᱜᱼᱟ, ᱥᱮᱱᱴᱨᱟᱞ ᱨᱮ ᱦᱩᱭᱩᱜᱼᱟ, ᱤᱥᱠᱮ ᱵᱟᱫ ᱰᱤᱥᱴᱨᱤᱠᱴ ᱣᱟᱭᱤᱡ ᱦᱩᱭᱩᱜᱼᱟ, ᱡᱮᱛᱮ ᱰᱤᱥᱴᱨᱤᱠᱴ ᱨᱮ ᱦᱩᱭᱩᱜᱼᱟ᱾ ᱢᱮᱱᱠᱷᱟᱱ ᱟᱹᱞᱤᱧᱟᱜ ᱯᱷᱮᱥᱵᱩᱠ, ᱤᱭᱩᱴᱤᱭᱩᱵ ᱨᱮ ᱠᱷᱚᱱ ᱜᱮ ᱢᱮᱥᱮᱡᱽ ᱵᱚᱱ ᱧᱟᱢᱟ᱾ ᱮᱱᱠᱷᱟᱱ ᱱᱚᱣᱟ ᱤᱭᱩᱴᱤᱭᱩᱵ ᱨᱮ ᱟᱯᱮ ᱥᱟᱵᱥᱠᱨᱟᱭᱤᱵ ᱠᱟᱜ ᱯᱮ, ᱯᱷᱮᱥᱵᱩᱠ ᱨᱮ ᱢᱮᱱᱟᱜ ᱯᱮ ᱠᱷᱟᱱ ᱯᱷᱚᱞᱳ ᱠᱟᱜ ᱯᱮ, ᱛᱟᱠᱤ ᱟᱯᱮ ᱚᱱᱟ ᱯᱮ ᱧᱟᱢᱟ ᱟᱨ ᱟᱯᱮ ᱚᱱᱟ ᱯᱨᱳᱜᱨᱟᱢ ᱨᱮᱯᱮ ᱥᱮᱞᱮᱫ ᱫᱟᱲᱮᱭᱟᱜᱼᱟ᱾ ᱠᱳᱱᱳ ᱯᱷᱤᱥ ᱫᱚ ᱵᱟᱝ ᱞᱟᱜᱟᱜᱼᱟ ᱚᱱᱟ ᱯᱨᱳᱜᱨᱟᱢ ᱨᱮ, ᱵᱟᱥ ᱥᱮᱞᱮᱫ ᱠᱟᱛᱮ ᱟᱯᱮ ᱠᱟᱛᱷᱟ ᱯᱮ ᱪᱮᱫ ᱫᱟᱲᱮᱭᱟᱜᱼᱟ᱾ ᱠᱟᱛᱷᱟ ᱪᱮᱫ ᱠᱟᱛᱮ ᱯᱷᱤᱨ ᱟᱨ ᱡᱟᱦᱟᱸᱭ ᱠᱚ ᱰᱷᱮᱨ ᱠᱷᱚᱱ ᱰᱷᱮᱨ ᱟᱵᱚ ᱵᱚᱱ ᱪᱮᱥᱴᱟᱭᱮᱫᱼᱟ ᱠᱤ ᱱᱤᱛᱚᱜ ᱦᱟᱹᱵᱤᱡ ᱢᱟ ᱦᱟᱸᱰᱮ ᱱᱟᱰᱮ ᱪᱟᱞᱟᱣ ᱠᱟᱛᱮ ᱵᱚᱱ ᱯᱨᱳᱜᱨᱟᱢᱮᱫᱼᱟ, ᱢᱮᱱᱠᱷᱟᱱ ᱱᱚᱣᱟ ᱫᱚ ᱥᱟᱠᱥᱮᱥ ᱵᱟᱝ ᱵᱩᱡᱷᱟᱹᱜ ᱠᱟᱱᱟ᱾ ᱟᱵᱚ ᱵᱚᱱ ᱠᱳᱥᱤᱥᱮᱫᱼᱟ ᱠᱤ ᱟᱵᱚᱣᱟᱜ ᱥᱳᱥᱟᱞ ᱤᱱᱥᱴᱤᱴᱤᱭᱩᱴ ᱢᱤᱫᱴᱤᱡ ᱦᱩᱭᱩᱜ ᱫᱚᱨᱠᱟᱨᱚᱜ ᱠᱟᱱᱟ᱾ ᱟᱨ ᱥᱳᱥᱟᱞ ᱤᱱᱥᱴᱤᱴᱤᱭᱩᱴ ᱦᱩᱭᱩᱜᱼᱟ, ᱛᱚᱵᱮ ᱮᱱᱟᱝ ᱜᱮ ᱦᱚᱲ ᱚᱸᱰᱮ ᱦᱮᱡ ᱠᱟᱛᱮ ᱠᱮᱴᱮᱡ ᱢᱚᱱᱮ ᱠᱟᱛᱮ ᱦᱤᱡᱩᱜ ᱟᱠᱚ ᱟᱨ ᱚᱸᱰᱮ ᱪᱮᱫ ᱠᱟᱛᱮ ᱠᱚ ᱪᱟᱞᱟᱜᱼᱟ᱾ ᱚᱱᱟ ᱥᱳᱥᱟᱞ ᱤᱱᱥᱴᱤᱴᱤᱭᱩᱴ ᱵᱮᱱᱟᱣ ᱨᱮ ᱠᱟᱨᱤᱵ 1 ᱠᱟᱨᱳᱲ ᱜᱟᱱ ᱟᱥᱯᱟᱥ ᱠᱷᱚᱨᱪᱟ ᱢᱮᱱᱟᱜᱼᱟ᱾ ᱟᱨ 1 ᱠᱟᱨᱳᱲ ᱟᱥᱯᱟᱥ ᱫᱚ ᱡᱮᱛᱮ ᱦᱚᱲᱟᱜ ᱯᱚᱠᱮᱴ ᱠᱷᱚᱱ ᱜᱮ ᱠᱟᱹᱡ ᱠᱟᱹᱡ ᱡᱩᱫᱤ ᱵᱚᱱ ᱚᱰᱚᱠ ᱞᱮᱠᱷᱟᱱ, ᱟᱵᱚ ᱵᱚᱱ ᱠᱳᱥᱤᱥᱟ ᱡᱟᱦᱟᱸ ᱛᱤᱱᱟᱹᱜ ᱜᱮ ᱱᱚᱠᱨᱤ ᱪᱟᱹᱠᱨᱤᱭᱟᱱ ᱦᱚᱲ ᱢᱮᱱᱟᱜ ᱠᱚᱣᱟ ᱵᱷᱟᱨᱚᱛ ᱫᱤᱥᱚᱢ ᱨᱮ ᱥᱟᱱᱛᱟᱲ ᱥᱚᱢᱟᱡᱽ ᱨᱮᱱ, ᱡᱮᱛᱮ ᱡᱩᱫᱤ 100 ᱠᱟᱛᱮ ᱠᱷᱚᱱ ᱮᱢᱚᱜ, ᱮᱱᱠᱷᱟᱱ ᱰᱷᱮᱨ ᱠᱷᱚᱱ ᱰᱷᱮᱨ ᱦᱚᱲ ᱴᱷᱮᱱ ᱠᱷᱚᱱ ᱡᱩᱫᱤ 100 ᱴᱟᱠᱟ ᱠᱟᱛᱮ ᱯᱟᱨ ᱢᱟᱹᱦᱱᱟᱹ ᱮᱢᱚᱜ ᱢᱟᱠᱚ, ᱠᱚᱢ ᱥᱮ ᱠᱚᱢ ᱱᱚᱣᱟ ᱵᱚᱱ ᱮᱦᱚᱵ ᱢᱟ, ᱢᱤᱫᱴᱤᱡ ᱠᱚᱢ ᱥᱮ ᱠᱚᱢ ᱵᱚᱱ ᱵᱮᱱᱟᱣ ᱢᱟ, ᱚᱱᱠᱟ ᱜᱮ ᱰᱤᱥᱴᱨᱤᱠ ᱰᱤᱥᱴᱨᱤᱠ ᱨᱮ ᱟᱵᱚ ᱵᱮᱱᱟᱣ ᱨᱮᱱᱟᱜ ᱵᱚᱱ ᱪᱮᱥᱴᱟᱭᱮᱫᱼᱟ᱾ ᱢᱤᱫᱴᱤᱡ ᱠᱚᱢ ᱥᱮ ᱠᱚᱢ ᱵᱚᱱ ᱮᱦᱚᱵ ᱢᱟ ᱟᱨ ᱱᱚᱣᱟ 2021 ᱞᱟᱥᱴ ᱛᱮ ᱟᱵᱚ ᱵᱚᱱ ᱪᱮᱥᱴᱟ ᱠᱟᱜ ᱠᱤ ᱩᱫᱽᱜᱷᱟᱴᱚᱱ ᱨᱮᱱᱟᱜ, ᱚᱱᱟ ᱵᱮᱱᱟᱣ, ᱢᱚᱛᱞᱚᱵ ᱟᱵᱚ ᱵᱚᱱ ᱵᱮᱱᱟᱣ ᱨᱮᱱᱟᱜ ᱵᱚᱱ ᱪᱮᱥᱴᱟ ᱟᱠᱟᱫᱼᱟ᱾ 2021 ᱛᱮ ᱟᱵᱚ ᱵᱚᱱ ᱪᱮᱥᱴᱟ ᱟᱠᱟᱫᱟ᱾ ᱚᱱᱟ ᱠᱷᱟᱹᱛᱤᱨ ᱛᱮ ᱟᱯᱮ ᱞᱤᱝᱠ ᱡᱟᱦᱟᱸ ᱪᱮᱛᱟᱱ ᱨᱮ ᱮᱢ ᱟᱠᱟᱱᱟ, ᱚᱱᱟ ᱨᱮ ᱛᱟᱵᱚᱱ ᱟᱯᱮ ᱨᱮᱡᱤᱥᱴᱨᱮᱥᱚᱱ ᱯᱮ᱾ ᱟᱨ ᱛᱮᱵᱚᱱ ᱟᱯᱮ ᱞᱮ ᱴᱷᱤᱠᱟᱹ ᱫᱟᱲᱮᱭᱟᱜᱼᱟ ᱠᱤ ᱟᱯᱮᱭᱟᱜ ᱤᱪᱪᱷᱟᱹ ᱪᱮᱫ ᱠᱟᱱᱟ, ᱥᱟᱨᱤᱨᱤᱠ ᱨᱩᱯ ᱛᱮ, ᱥᱟᱢᱟᱡᱤᱠ ᱨᱩᱯ ᱛᱮ, ᱟᱨᱛᱷᱤᱠ ᱨᱩᱯ ᱛᱮ, ᱚᱠᱟ ᱞᱮᱠᱟ ᱨᱩᱯ ᱛᱮ ᱟᱯᱮ ᱜᱚᱲᱚ ᱮᱢ ᱥᱟᱱᱟᱭᱮᱫ ᱯᱮᱭᱟ᱾ ᱛᱮᱦᱮᱧᱟᱜ ᱱᱚᱣᱟ ᱵᱷᱤᱰᱤᱭᱳ ᱨᱮᱫᱚ ᱱᱚᱣᱟ ᱜᱮ, ᱛᱟᱠᱤ ᱥᱟᱱᱛᱟᱲ ᱥᱚᱢᱟᱡᱽ ᱨᱮ ᱡᱟᱦᱟᱸ ᱜᱮ ᱨᱤᱛᱤ ᱠᱩᱨᱤᱛᱤ ᱢᱮᱱᱟᱜ, ᱵᱮᱥᱟᱜ ᱵᱟᱹᱲᱤᱡᱟᱜ ᱢᱮᱱᱟᱜᱼᱟ, ᱚᱱᱟ ᱵᱚᱱ ᱥᱟᱞᱟ ᱵᱟᱪᱷᱟᱣ ᱟᱨ ᱥᱟᱢᱴᱟᱣ ᱫᱟᱲᱮᱭᱟᱜᱼᱟ ᱟᱨ ᱚᱱᱟ ᱨᱮᱵᱚᱱ ᱠᱟᱹᱢᱤ ᱫᱟᱲᱮᱭᱟᱜᱼᱟ᱾ ᱡᱩᱫᱤ ᱟᱵᱚ ᱵᱟᱵᱚᱱ ᱠᱟᱹᱢᱤᱭᱟ, ᱮᱱᱠᱷᱟᱱ ᱮᱴᱟᱜ ᱦᱚᱲ ᱫᱚ ᱦᱮᱡ ᱠᱟᱛᱮ ᱫᱚ ᱵᱟᱭ ᱠᱟᱹᱢᱤᱭᱟ᱾ ᱪᱮᱫᱟᱜ ᱠᱤ ᱱᱚᱣᱟ ᱥᱚᱢᱟᱡᱽ ᱫᱚ ᱟᱵᱚᱣᱟᱜ ᱠᱟᱱᱟ, ᱟᱵᱚ ᱜᱮ ᱠᱟᱹᱢᱤ ᱦᱩᱭᱩᱜᱼᱟ᱾ ᱵᱷᱟᱨᱚᱛ ᱫᱤᱥᱚᱢ ᱨᱮ ᱮᱢᱮᱞᱮ, ᱮᱢᱯᱤ, ᱵᱤᱭᱩᱨᱳᱠᱨᱮᱴᱥ, ᱡᱮᱛᱮ ᱞᱮᱠᱟᱱ ᱵᱤᱰᱤᱳ, ᱥᱤᱳ ᱠᱚ ᱵᱮᱱᱟᱣ ᱮᱱᱟ, ᱰᱤᱥᱤ ᱦᱟᱹᱵᱤᱡ ᱦᱚᱸ ᱠᱚ ᱵᱮᱱᱟᱜ ᱠᱟᱱᱟ᱾ ᱢᱮᱱᱠᱷᱟᱱ ᱥᱟᱢᱟᱡᱤᱠ ᱨᱩᱯ ᱛᱮᱫᱚ ᱢᱤᱫᱴᱤᱡ ᱦᱚᱸ ᱚᱱᱠᱟᱱ ᱡᱤᱱᱤᱥ ᱵᱟᱹᱱᱩᱜ, ᱡᱟᱦᱟᱸ ᱠᱷᱚᱱ ᱥᱚᱢᱟᱡᱽ ᱨᱮᱱᱟᱜ ᱠᱟᱛᱷᱟ ᱦᱚᱲ ᱠᱚ ᱪᱮᱫ ᱫᱟᱲᱮᱭᱟᱜᱼᱟ, ᱡᱟᱦᱟᱸ ᱠᱷᱚᱱ ᱥᱚᱢᱟᱡᱽ ᱨᱮᱱᱟᱜ ᱠᱟᱛᱷᱟ ᱦᱚᱲ ᱠᱚ ᱵᱟᱰᱟᱭ ᱫᱟᱲᱮᱭᱟᱜᱼᱟ᱾ ᱢᱤᱫᱴᱤᱡ ᱯᱞᱮᱴᱯᱷᱚᱨᱢ ᱵᱟᱹᱱᱩᱜ ᱟᱹᱱᱤᱡ, ᱡᱟᱦᱟᱸ ᱠᱷᱚᱱ ᱦᱚᱲ ᱟᱡᱟᱜ ᱠᱟᱛᱷᱟ ᱦᱚᱸᱭ ᱫᱚᱦᱚ ᱫᱟᱲᱮᱭᱟᱜᱼᱟ, ᱪᱮ ᱵᱟᱝ ᱟᱡ ᱦᱚᱸ ᱚᱸᱰᱮ ᱠᱷᱚᱱ ᱪᱮᱫᱚᱜᱼᱟ᱾ ᱚᱱᱟ ᱠᱷᱟᱹᱛᱤᱨ ᱜᱮ ᱛᱤᱞᱠᱟᱹ ᱦᱩᱞ ᱞᱤᱰᱟᱨᱥ ᱱᱚᱣᱟᱭ ᱩᱭᱦᱟᱹᱨ ᱟᱠᱟᱫᱼᱟ᱾ ᱟᱨ ᱛᱤᱞᱠᱟᱹ ᱦᱩᱞ ᱞᱤᱰᱟᱨᱥ ᱯᱟᱦᱴᱟ ᱥᱮᱫ ᱠᱷᱚᱱ ᱥᱚᱢᱟᱡᱽ ᱨᱮᱱ ᱥᱟᱱᱟᱢ ᱦᱚᱲ ᱴᱷᱮᱱ ᱠᱷᱚᱱ ᱱᱮᱦᱚᱨ ᱮ ᱫᱚᱦᱚ ᱟᱠᱟᱫᱼᱟ ᱠᱤ ᱠᱚᱢ ᱥᱮ ᱠᱚᱢ 100 ᱴᱟᱠᱟ ᱟᱯᱮᱭᱟᱜ ᱜᱚᱲᱚ ᱯᱟᱨ ᱢᱟᱱᱛᱷ ᱮᱢᱚᱜ ᱯᱮ ᱛᱟᱵᱚᱱ᱾ ᱟᱨ ᱠᱚᱢ ᱥᱮ ᱠᱚᱢ 10,000 ᱦᱚᱲ ᱡᱩᱫᱤ ᱯᱟᱨ ᱢᱟᱱᱛᱷ 100 ᱴᱟᱠᱟ ᱠᱟᱛᱮ ᱦᱚᱸᱵᱚᱱ ᱮᱢᱟ, ᱮᱱᱠᱷᱟᱱ ᱟᱱᱫᱟᱡᱽ ᱞᱟᱜᱟᱣ ᱢᱟ ᱛᱤᱱᱟᱹᱜ ᱯᱩᱭᱥᱟᱹ ᱦᱩᱭᱩᱜ ᱠᱟᱱᱟ᱾ ᱱᱚᱣᱟ ᱯᱩᱭᱥᱟᱹ ᱛᱮ ᱟᱨ ᱟᱵᱚ ᱟᱹᱰᱤ ᱪᱮᱦᱨᱟ ᱵᱚᱱ ᱵᱮᱱᱟᱣ ᱫᱟᱲᱮᱭᱟᱜᱼᱟ᱾ ᱥᱳᱥᱟᱞ ᱤᱱᱥᱴᱤᱴᱤᱭᱩᱴ ᱢᱤᱫᱴᱤᱡ ᱫᱚ ᱞᱟᱹᱠᱛᱤ ᱠᱟᱱᱟ ᱥᱴᱟᱨᱴᱤᱝ ᱨᱮ, ᱡᱟᱢᱥᱮᱫᱽᱯᱩᱨ ᱠᱷᱚᱱ ᱥᱟᱴᱟᱥᱟᱴᱤ ᱫᱷᱟᱨᱟ ᱨᱮᱜᱮ ᱵᱚᱱ ᱵᱮᱱᱟᱣᱟ᱾ ᱚᱱᱟ ᱠᱷᱟᱹᱛᱤᱨ ᱜᱮ ᱟᱯᱮ ᱠᱚᱴᱷᱮᱱ ᱱᱮᱦᱚᱨᱚᱜ ᱠᱟᱱᱟ ᱠᱤ ᱰᱷᱮᱨ ᱠᱷᱚᱱ ᱰᱷᱮᱨ ᱦᱚᱲ ᱯᱟᱨᱴᱤᱥᱤᱯᱮᱴ ᱟᱨ ᱵᱷᱟᱜᱤᱫᱟᱨᱤᱛᱟ ᱫᱚᱦᱚᱭ ᱢᱟ᱾ ᱥᱟᱢᱟᱡᱤᱠ ᱨᱮᱥᱯᱚᱱᱥᱤᱵᱚᱞ ᱦᱩᱭ ᱫᱟᱲᱮᱭᱟᱜᱼᱟ, ᱟᱹᱛᱩ ᱚᱲᱟᱜ ᱨᱮ ᱛᱤᱱᱟᱹᱜ ᱯᱮ ᱜᱚᱲᱚ ᱥᱚᱦᱚᱫ ᱯᱮ ᱮᱢᱮᱜᱼᱟ ᱵᱟᱯᱮ ᱮᱢᱮᱜᱼᱟ, ᱢᱮᱱᱠᱷᱟᱱ ᱟᱥᱟ ᱵᱚᱱ ᱫᱚᱦᱚᱭᱟ ᱠᱤ ᱛᱤᱞᱠᱟᱹ ᱦᱩᱞ ᱞᱤᱰᱟᱨᱥ ᱨᱮ ᱜᱚᱲᱚ ᱥᱚᱦᱚᱫ ᱵᱚᱱ ᱮᱢᱟ, ᱛᱟᱠᱤ ᱥᱟᱢᱟᱡᱤᱠ ᱨᱩᱯ ᱛᱮ ᱦᱚᱲ ᱠᱮᱴᱮᱡ ᱨᱮᱱᱟᱜ, ᱥᱟᱢᱟᱡᱤᱠ ᱟᱨ ᱥᱟᱝᱵᱤᱫᱷᱟᱱᱤᱠ ᱨᱩᱯ ᱛᱮ ᱦᱚᱲ ᱠᱮᱴᱮᱡ ᱨᱮᱱᱟᱜ ᱡᱟᱦᱟᱸ ᱟᱵᱚ ᱵᱚᱱ ᱠᱟᱹᱢᱤ ᱵᱚᱱ ᱮᱦᱚᱵ ᱟᱠᱟᱫᱼᱟ, ᱱᱚᱣᱟ ᱠᱟᱹᱢᱤ ᱱᱤᱨᱚᱱᱛᱚᱨ ᱪᱟᱞᱟᱣ ᱟᱠᱟᱭ ᱛᱟᱦᱮᱱ ᱢᱟ, ᱟᱞᱚ ᱨᱩᱠᱷᱟᱹᱜ ᱢᱟ, ᱰᱷᱮᱨ ᱠᱷᱚᱱ ᱰᱷᱮᱨ ᱴᱨᱮᱱᱤᱝ ᱯᱨᱳᱜᱨᱟᱢ ᱵᱚᱱ ᱠᱚᱱᱰᱟᱠᱴ ᱫᱟᱲᱮᱭᱟᱜ ᱢᱟ, ᱫᱚᱦᱚ ᱫᱟᱲᱮᱭᱟᱜ ᱢᱟ ᱵᱚᱱ᱾ ᱪᱮᱫᱟᱜ ᱠᱤ ᱡᱚᱵ ᱛᱚᱠ ᱴᱨᱮᱱᱤᱝ ᱯᱨᱳᱜᱨᱟᱢ ᱵᱟᱝ ᱦᱩᱭᱩᱜᱼᱟ, ᱯᱨᱚᱯᱟᱨ ᱴᱨᱮᱱᱤᱝ ᱵᱟᱵᱚᱱ ᱮᱢᱟ ᱠᱚᱣᱟ ᱠᱚᱲᱟ ᱜᱤᱫᱽᱨᱟᱹ ᱠᱚ, ᱛᱟᱵ ᱛᱚᱠ ᱱᱟ ᱯᱚᱞᱤᱴᱤᱠᱟᱞ ᱵᱟᱠᱚ ᱵᱩᱡᱷᱟᱹᱣ ᱫᱟᱲᱮᱭᱟᱜᱼᱟ, ᱥᱳᱥᱟᱞᱤᱡᱚᱢ ᱵᱟᱠᱚ ᱴᱷᱤᱠᱟᱹ ᱫᱟᱲᱮᱭᱟᱜᱼᱟ, ᱡᱚᱵ ᱪᱮᱫ ᱠᱟᱱᱟ, ᱥᱟᱨᱵᱷᱤᱥ ᱪᱮᱫ ᱠᱟᱱᱟ, ᱱᱚᱣᱟ ᱠᱚ ᱪᱮᱫ ᱦᱚᱸ ᱵᱟᱠᱚ ᱴᱷᱤᱠᱟᱹ ᱫᱟᱲᱮᱭᱟᱜᱼᱟ᱾ ᱠᱷᱟᱱ ᱯᱨᱚᱯᱟᱨ ᱴᱨᱮᱱᱤᱝ ᱦᱩᱭᱩᱜ ᱫᱚᱨᱠᱟᱨᱚᱜ ᱠᱟᱱᱟ᱾ ᱟᱵᱚ ᱩᱭᱦᱟᱹᱨ ᱢᱟ, ᱡᱟᱦᱟᱸ ᱜᱮ ᱱᱚᱠᱨᱤ ᱪᱚᱠᱨᱤ ᱨᱮᱵᱚᱱ ᱪᱟᱞᱟᱜ ᱠᱟᱱᱟ, ᱚᱱᱟ ᱢᱟᱲᱟᱝ ᱨᱮ ᱟᱯᱞᱟᱭᱮᱜᱼᱟ ᱵᱚᱱ, ᱟᱯᱞᱟᱭ ᱠᱟᱛᱮ ᱵᱚᱱ ᱮᱠᱡᱟᱢ ᱵᱚᱱ ᱚᱞᱮᱜᱼᱟ, ᱯᱟᱥ ᱮᱜᱼᱟ ᱵᱚᱱ, ᱤᱥᱠᱮ ᱵᱟᱫ 6 ᱢᱟᱹᱦᱱᱟᱹ, 2 ᱥᱟᱞ, 3 ᱥᱟᱞ ᱴᱨᱮᱱᱤᱝ ᱨᱮᱠᱚ ᱫᱚᱦᱚᱭᱮᱫ ᱵᱚᱱᱟ, ᱛᱟᱵ ᱮᱱᱟᱝ ᱠᱚ ᱡᱚᱭᱮᱱ ᱮᱫ ᱵᱚᱱᱟ᱾ ᱛᱚᱵᱮ ᱮᱱᱟᱝ ᱚᱱᱟᱨᱮ ᱟᱵᱚ ᱯᱟᱨᱯᱷᱮᱠᱴᱞᱤ ᱵᱚᱱ ᱠᱟᱹᱢᱤ ᱫᱟᱲᱮᱭᱟᱜ ᱠᱟᱱᱟ᱾ ᱚᱱᱠᱟᱜᱮ ᱡᱩᱫᱤ ᱥᱚᱢᱟᱡᱽ ᱨᱮ ᱠᱟᱹᱢᱤᱭᱟᱱ ᱠᱚᱲᱟ ᱠᱚ ᱚᱰᱚᱠᱚᱜᱼᱟ, ᱱᱤᱛᱚᱜ ᱠᱚᱲᱟ ᱠᱚ ᱠᱟᱹᱢᱤ ᱠᱟᱱ ᱜᱮᱭᱟ, ᱵᱟᱝ ᱠᱟᱛᱷᱟ ᱫᱚ ᱵᱟᱝ ᱠᱟᱱᱟ, ᱥᱚᱢᱟᱡᱽ ᱨᱮ ᱠᱚᱲᱟ ᱠᱚ, ᱢᱮᱱᱠᱷᱟᱱ ᱱᱤᱛᱚᱜ ᱪᱤᱠᱟᱹᱜ ᱠᱟᱱᱟ, ᱯᱨᱚᱯᱟᱨ ᱩᱱᱤᱭᱟᱜ ᱴᱨᱮᱱᱤᱝ ᱵᱟᱝ ᱠᱟᱨᱚᱱ ᱛᱮ ᱟᱡᱟᱜ ᱦᱤᱥᱟᱹᱵ ᱛᱮ ᱡᱟᱦᱟᱸ ᱛᱤᱱᱟᱹᱜ ᱵᱮᱥ ᱮ ᱩᱭᱦᱟᱹᱨᱮᱜᱼᱟ, ᱤᱱᱟᱹᱜ ᱜᱮ ᱠᱟᱹᱢᱤ ᱠᱟᱱᱟᱭ᱾ ᱟᱨ 1 ᱥᱟᱞ, 2 ᱥᱟᱞ, 3 ᱥᱟᱞ, ᱦᱟᱨᱰᱞᱤ 3 ᱠᱷᱚᱱ 4 ᱥᱟᱞ ᱥᱚᱢᱟᱡᱽ ᱨᱮ ᱠᱚᱲᱟ ᱠᱚ ᱠᱟᱹᱢᱤ ᱠᱟᱱᱟ, ᱤᱥᱠᱮ ᱵᱟᱫ ᱫᱚᱠᱚ ᱡᱤᱨᱟᱹᱜ ᱠᱟᱱᱟ᱾ ᱪᱮᱫᱟᱜ? ᱪᱮᱫᱟᱜ ᱠᱤ ᱩᱱᱤᱭᱟᱜ ᱚᱱᱟ ᱪᱮᱫ ᱤᱧ ᱠᱟᱹᱢᱤᱭᱟ, ᱪᱮᱫ ᱞᱟᱹᱜᱤᱫ ᱤᱧ ᱠᱟᱹᱢᱤᱭᱟ, ᱚᱠᱚᱭ ᱞᱟᱹᱜᱤᱫ ᱤᱧ ᱠᱟᱹᱢᱤᱭᱟ, ᱪᱮᱫ ᱞᱮᱠᱟᱧ ᱠᱟᱹᱢᱤᱭᱟ, ᱱᱚᱣᱟ ᱨᱮᱱᱟᱜ ᱱᱚᱞᱮᱡᱽ ᱪᱮ ᱞᱮᱠ ᱚᱯᱷ ᱤᱱᱯᱷᱚᱨᱢᱮᱥᱚᱱ ᱜᱮ ᱩᱱᱤ ᱦᱚᱲ ᱵᱟᱭ ᱵᱟᱰᱟᱭᱟ, ᱩᱱᱤ ᱦᱚᱲ ᱵᱟᱭ ᱪᱮᱫ ᱴᱷᱤᱠᱟᱹ ᱫᱟᱲᱮᱭᱟᱜ ᱠᱟᱱᱟ᱾ ᱮᱱᱠᱷᱟᱱ ᱱᱚᱣᱟ ᱡᱤᱱᱤᱥ ᱜᱮ ᱟᱵᱚ ᱵᱚᱱ ᱪᱮᱫ ᱮᱫ ᱠᱚᱣᱟ, ᱟᱵᱚ ᱵᱚᱱ ᱞᱟᱹᱭ ᱟᱠᱚ ᱠᱟᱱᱟ, ᱟᱨ ᱩᱱᱠᱩ ᱠᱚᱲᱟ ᱜᱤᱫᱽᱨᱟᱹ ᱠᱚ ᱥᱚᱢᱟᱡᱽ ᱨᱮ ᱠᱟᱹᱢᱤ ᱞᱟᱹᱜᱤᱫ ᱟᱨ ᱪᱮᱫ ᱪᱮᱫ ᱠᱟᱹᱢᱤ ᱦᱩᱭᱩᱜᱼᱟ, ᱥᱚᱢᱟᱡᱽ ᱨᱮ ᱟᱵᱚ ᱡᱩᱣᱟᱹᱱ ᱠᱚ ᱪᱮᱫ ᱪᱮᱫ ᱠᱟᱹᱢᱤ ᱦᱩᱭᱩᱜᱼᱟ, ᱚᱠᱟ ᱠᱚᱫᱚ ᱡᱩᱣᱟᱹᱱ ᱠᱚᱣᱟᱜ ᱠᱟᱹᱢᱤ ᱠᱟᱱᱟ, ᱚᱠᱟ ᱠᱚᱫᱚ ᱠᱩᱲᱤ ᱵᱩᱰᱷᱤ ᱠᱚᱣᱟᱜ ᱠᱟᱹᱢᱤ ᱠᱟᱱᱟ, ᱚᱠᱟ ᱠᱚᱫᱚ ᱦᱟᱲᱟᱢ ᱠᱚᱲᱟ ᱠᱚᱣᱟᱜ ᱠᱟᱹᱢᱤ ᱠᱟᱱᱟ, ᱱᱚᱣᱟ ᱠᱚ ᱴᱷᱤᱠᱟᱹ ᱦᱩᱭᱩᱜᱼᱟ᱾ ᱟᱹᱛᱷᱟᱹᱲᱤ ᱢᱮᱱ ᱞᱮᱠᱷᱟᱱ ᱥᱚᱢᱟᱡᱽ ᱨᱤᱧ ᱠᱟᱹᱢᱤᱭᱟ, ᱚᱱᱠᱟ ᱫᱚ ᱵᱟᱝ ᱦᱩᱭᱩᱜᱼᱟ᱾ ᱚᱱᱟ ᱦᱚᱸ ᱯᱨᱚᱯᱟᱨ ᱪᱮᱱᱮᱞ ᱢᱮᱱᱟᱜᱼᱟ᱾ ᱚᱠᱟ ᱡᱤᱱᱤᱥ ᱠᱚᱫᱚ ᱡᱩᱣᱟᱹᱱ ᱠᱚᱲᱟ ᱠᱚᱣᱟᱜ ᱠᱟᱹᱢᱤ ᱠᱟᱱᱟ, ᱚᱠᱟ ᱠᱚᱫᱚ ᱟᱭᱳ ᱵᱟᱵᱟ ᱠᱚᱣᱟᱜ ᱠᱟᱹᱢᱤ ᱠᱟᱱᱟ, ᱚᱠᱟ ᱠᱚᱫᱚ ᱦᱟᱲᱟᱢ ᱦᱟᱯᱲᱟᱢ ᱠᱚᱣᱟᱜ ᱠᱟᱹᱢᱤ ᱠᱟᱱᱟ, ᱱᱚᱣᱟ ᱴᱷᱤᱠᱟᱹ ᱦᱩᱭᱩᱜᱼᱟ᱾ 20 ᱥᱟᱞ ᱠᱷᱚᱱ 30 ᱥᱟᱞ ᱠᱚᱲᱟ ᱜᱤᱫᱽᱨᱟᱹ ᱪᱮᱫ ᱠᱚ ᱠᱟᱹᱢᱤᱭᱟ, ᱪᱮᱫ ᱞᱮᱠᱟ ᱠᱚ ᱠᱟᱹᱢᱤᱭᱟ᱾ ᱱᱤᱛᱚᱜ ᱡᱩᱫᱤ ᱵᱚᱱ ᱧᱮᱞ ᱠᱚᱣᱟ, ᱡᱮᱛᱮ ᱵᱮᱨᱳᱡᱽᱜᱟᱨ ᱭᱟ ᱠᱟᱹᱢᱤ ᱠᱟᱱ ᱨᱮᱦᱚᱸ ᱠᱚ ᱟᱹᱰᱤ ᱚᱱᱦᱮᱲᱟ ᱠᱚᱲᱟ ᱜᱤᱫᱽᱨᱟᱹ ᱠᱩᱲᱤ ᱜᱤᱫᱽᱨᱟᱹ ᱠᱟᱱᱟ ᱠᱚ, 20 ᱠᱷᱚᱱ 30 ᱥᱟᱞ ᱠᱚ᱾ ᱡᱚᱵ 20 ᱠᱷᱚᱱ 30 ᱠᱷᱚᱱ ᱪᱮᱛᱟᱱᱚᱜᱼᱟᱭ, ᱜᱤᱫᱽᱨᱟᱹ ᱯᱤᱫᱽᱨᱟᱹ ᱵᱟᱯᱞᱟ ᱠᱚᱛᱟ ᱦᱩᱭᱩᱜᱼᱟ, ᱛᱚᱵᱮ ᱮᱱᱟᱝ ᱜᱮ ᱩᱱᱤ ᱥᱟᱢᱟᱡᱤᱠ ᱫᱟᱭᱤᱛᱛᱚᱭ ᱩᱭᱦᱟᱹᱨ ᱫᱟᱲᱮᱭᱟᱜ ᱠᱟᱱᱟ, ᱵᱟᱠᱷᱟᱱ ᱫᱚ ᱥᱟᱢᱟᱡᱤᱠ ᱡᱤᱱᱤᱥ ᱫᱚ ᱵᱟᱠᱚ ᱩᱭᱦᱟᱹᱨᱮᱜᱼᱟ᱾ ᱟᱹᱰᱤ ᱦᱚᱲ ᱢᱟ ᱵᱚᱞ ᱠᱷᱮᱞ ᱛᱮᱠᱚ ᱤᱭᱟᱹ, ᱟᱹᱰᱤ ᱦᱚᱲ ᱢᱟ ᱦᱟᱴ ᱯᱟᱛᱟ ᱫᱟᱬᱟ ᱛᱮᱠᱚ ᱯᱟᱨᱚᱢᱚᱜ ᱠᱟᱱᱟ, ᱟᱹᱰᱤ ᱦᱚᱲ ᱫᱚ ᱯᱟᱲᱦᱟᱣ ᱞᱤᱠᱷᱟᱹ ᱛᱮᱜᱮ ᱴᱟᱭᱤᱢ ᱟᱹᱰᱤ ᱰᱷᱮᱨ ᱠᱚ ᱣᱮᱥᱴ ᱮᱜᱼᱟ᱾ ᱥᱟᱹᱦᱤ ᱥᱚᱢᱚᱭ ᱨᱮ ᱵᱟᱝ ᱠᱚ ᱯᱟᱲᱦᱟᱜ ᱠᱟᱱᱟ᱾ ᱥᱟᱹᱦᱤ ᱥᱚᱢᱚᱭ ᱨᱮ ᱡᱟᱦᱟᱸ ᱯᱟᱲᱦᱟᱜ ᱨᱮᱱᱟᱜ ᱥᱤᱞᱮᱵᱟᱥ ᱠᱟᱱᱟ, ᱚᱱᱟ ᱦᱩᱱᱟᱹᱝ ᱠᱚᱢᱯᱞᱤᱴ ᱫᱚᱨᱠᱟᱨ ᱠᱟᱱᱟ᱾ ᱥᱴᱚᱯᱚᱜ ᱠᱟᱱᱟ ᱠᱚ, ᱟᱹᱰᱤᱜᱟᱱ ᱥᱚᱢᱚᱥᱥᱟ ᱦᱩᱭᱩᱜ ᱠᱟᱱᱟ, ᱯᱩᱭᱥᱟᱹ ᱴᱟᱠᱟ ᱠᱟᱨᱚᱱ ᱛᱮᱦᱚᱸ ᱵᱟᱠᱚ ᱯᱟᱲᱦᱟᱣ ᱫᱟᱲᱮᱭᱟᱜ ᱠᱟᱱᱟ᱾ ᱢᱮᱱᱠᱷᱟᱱ ᱱᱚᱣᱟ ᱥᱚᱢᱚᱥᱥᱟ ᱠᱚᱫᱚ ᱵᱟᱭ ᱪᱟᱵᱟᱜᱼᱟ ᱡᱟᱵ ᱛᱟᱠ ᱟᱵᱚ ᱚᱱᱟ ᱨᱮ ᱵᱟᱵᱚᱱ ᱠᱟᱹᱢᱤᱭᱟ᱾ ᱟᱵᱚ ᱵᱚᱱ ᱠᱟᱹᱢᱤᱭᱟ, ᱚᱴᱳᱢᱮᱴᱤᱠᱞᱤ ᱱᱚᱣᱟ ᱥᱚᱢᱚᱥᱥᱟ ᱡᱟᱦᱟᱸ ᱥᱚᱢᱟᱡᱽ ᱨᱮ ᱢᱮᱱᱟᱜᱼᱟ, ᱱᱚᱣᱟ ᱵᱟᱹᱭ ᱵᱟᱹᱭ ᱛᱮ ᱪᱟᱵᱟᱜᱼᱟ᱾ ᱟᱫᱚ ᱛᱮᱦᱮᱧᱟᱜ ᱵᱷᱤᱰᱤᱭᱳ ᱫᱚ ᱵᱟᱹᱞᱤᱧ ᱡᱤᱞᱤᱧᱟ᱾ ᱱᱚᱣᱟ ᱨᱮ ᱱᱤᱭᱟᱹ ᱜᱮᱞᱤᱧ ᱢᱮᱱᱟ, ᱪᱮᱛᱟᱱ ᱨᱮ ᱰᱤᱥᱠᱨᱤᱯᱥᱚᱱ ᱨᱮ ᱛᱤᱞᱠᱟᱹ ᱦᱩᱞ ᱞᱤᱰᱟᱨᱥ ᱨᱮᱱᱟᱜ ᱯᱷᱚᱨᱢ ᱢᱮᱱᱟᱜᱼᱟ, ᱚᱱᱟ ᱛᱤᱞᱠᱟᱹ ᱦᱩᱞ ᱞᱤᱰᱟᱨᱥ ᱨᱮᱱᱟᱜ ᱯᱷᱚᱨᱢ ᱯᱮᱨᱮᱡᱽ ᱢᱟ᱾ ᱟᱨ ᱱᱚᱣᱟ ᱪᱮᱱᱮᱞ ᱡᱩᱫᱤ ᱡᱟᱦᱟᱸᱭ ᱠᱚ ᱵᱟᱵᱚᱱ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱠᱟᱜ ᱢᱟ, ᱛᱟᱠᱤ ᱦᱤᱡᱩᱜ ᱠᱟᱱ ᱫᱤᱱ ᱟᱨᱦᱚᱸ ᱟᱭᱢᱟ ᱵᱷᱤᱰᱤᱭᱳ ᱱᱚᱰᱮ ᱟᱲᱟᱜᱚᱜᱼᱟ, ᱡᱟᱦᱟᱸ ᱠᱟᱨᱚᱱ ᱛᱮ ᱟᱯᱮ ᱵᱮᱥ ᱵᱮᱥ ᱡᱤᱱᱤᱥ ᱱᱚᱰᱮ ᱠᱷᱚᱱ ᱯᱮ ᱵᱟᱰᱟᱭ ᱫᱟᱲᱮᱭᱟᱜᱼᱟ᱾ ᱤᱵᱷᱮᱱ ᱟᱹᱞᱤᱧ ᱥᱟᱶ ᱰᱟᱭᱨᱮᱠᱴ ᱯᱮ ᱥᱚᱢᱯᱚᱨᱠ ᱫᱟᱲᱮᱭᱟᱜᱼᱟ, ᱜᱟᱞᱢᱟᱨᱟᱣ ᱫᱟᱲᱮᱭᱟᱜᱼᱟ ᱯᱮ᱾ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱱᱚᱣᱟ ᱵᱷᱤᱰᱤᱭᱳ ᱫᱚ ᱱᱮᱰᱮ ᱜᱮᱞᱤᱧ ᱠᱮᱪᱮᱫᱮᱜᱼᱟ᱾ ᱡᱚᱦᱟᱨ, ᱟᱹᱞᱤᱧ ᱜᱮ ᱥᱩᱠᱢᱟ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱢᱟ ᱥᱟᱭ ᱥᱟᱭ ᱥᱟᱨᱦᱟᱣ᱾ ᱱᱤᱭᱟᱹ ᱵᱷᱤᱰᱤᱭᱳ ᱢᱮᱱ ᱠᱟᱛᱮ ᱜᱮ ᱥᱟᱱᱟᱢ ᱠᱚ ᱦᱩᱞ ᱡᱚᱦᱟᱨ᱾